ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱟᱨ ᱢᱤᱭᱩᱡᱤᱠ ᱪᱮᱭᱟᱨ ᱪᱟᱹᱞᱩ ᱠᱟᱱᱟ ᱱᱟᱜ ᱠᱷᱟᱱ, ᱢᱮᱱᱠᱷᱟᱱ ᱢᱟᱱᱮ ᱵᱚᱦᱚᱜ ᱪᱮᱛᱟᱱ ᱨᱮᱜᱮ, ᱥᱟᱹᱲᱤᱢ ᱪᱮᱛᱟᱱ ᱨᱮᱜᱮ ᱢᱟᱱᱮ ᱛᱟᱨᱟᱥᱚᱜ, ᱚᱱᱟᱛᱮ ᱵᱟᱹᱞᱤᱧ ᱵᱮᱥ ᱪᱮᱦᱨᱟ ᱵᱟᱹᱞᱤᱧ ᱠᱚᱭᱚᱜ ᱫᱟᱲᱮᱭᱟᱜ ᱠᱟᱱ ᱜᱮᱭᱟ᱾ ᱟᱨ ᱵᱚᱭᱦᱟ ᱠᱚ, ᱟᱹᱰᱤ ᱱᱟᱯᱟᱭ ᱜᱮ ᱠᱷᱮᱞ ᱢᱮᱱᱟᱜ ᱪᱟᱹᱞᱩ ᱟᱠᱟᱱ ᱜᱮᱭᱟ ᱱᱚᱜᱼᱚ ᱱᱚᱝᱠᱟ᱾ ᱛᱟᱭᱚᱢ ᱥᱮᱱ ᱨᱮᱯᱮ ᱧᱮᱞᱮᱫ ᱛᱟᱵᱚᱱᱟ, ᱟᱯᱱᱟᱨ ᱦᱚᱸ ᱨᱟᱹᱥᱠᱟᱹ ᱜᱮ ᱵᱩᱡᱷᱟᱹᱜ ᱠᱟᱱᱟ᱾ ᱢᱮᱱᱠᱷᱟᱱ ᱚᱱᱟ ᱢᱟ ᱠᱩᱲᱤ ᱞᱟᱹᱜᱤᱫ ᱵᱟᱠᱷᱨᱟ ᱢᱤᱭᱩᱡᱤᱠ ᱪᱮᱭᱟᱨ ᱠᱟᱱᱟ, ᱡᱩᱫᱤ ᱠᱚᱲᱟ ᱵᱟᱠᱷᱨᱟ ᱢᱤᱭᱩᱡᱤᱠ ᱪᱮᱭᱟᱨ ᱛᱟᱦᱮᱸ ᱠᱚᱜᱼᱟ, ᱟᱹᱰᱤ ᱢᱤᱫᱴᱟᱝ ᱱᱟᱯᱟᱭ ᱠᱚᱜᱼᱟ ᱦᱩᱛᱩᱱ᱾ ᱴᱷᱤᱠ ᱜᱮᱭᱟ ᱵᱚᱭᱦᱟ, ᱧᱮᱞ ᱛᱟᱵᱚᱱ ᱯᱮ ᱟᱨ ᱪᱮᱫ ᱠᱚᱞᱤᱧ ᱫᱮᱠᱷᱟᱣᱮᱫᱼᱟ ᱱᱟᱦᱟᱜ᱾ ᱟᱫᱚ ᱵᱚᱭᱦᱟ ᱠᱚ, ᱮᱠᱪᱩᱭᱮᱞᱤ ᱜᱟᱹᱠᱷᱩᱲᱤᱭᱟᱹ ᱜᱚᱢᱠᱮ ᱠᱚ ᱥᱮ ᱱᱚᱝᱠᱟ ᱯᱩᱨᱩᱫᱷᱩᱞ ᱜᱚᱢᱠᱮ ᱠᱚ ᱥᱮᱴᱮᱨ ᱟᱠᱟᱱ ᱜᱮᱭᱟ, ᱟᱹᱰᱤ ᱜᱟᱱ ᱢᱮᱱᱟᱜ ᱠᱚᱜᱮᱭᱟ᱾ ᱟᱨ ᱱᱤᱦᱟᱹᱛ ᱟᱯᱮ ᱩᱱᱠᱩ ᱥᱟᱞᱟᱜ ᱵᱚ ᱨᱚᱯᱚᱲᱟ ᱟᱨᱤᱧ ᱫᱮᱠᱷᱟᱣ ᱦᱚᱪᱚ ᱟᱯᱮᱭᱟ ᱪᱮᱫ ᱞᱮᱠᱟ ᱛᱮᱦᱮᱧᱟᱜ ᱱᱚᱣᱟ ᱰᱚᱠᱭᱟᱨᱰ ᱵᱤᱨ ᱥᱳᱲᱮ ᱦᱩᱭᱩᱜ ᱠᱟᱱᱟ ᱱᱟᱦᱟᱜ᱾ ᱟᱫᱚ ᱱᱤᱦᱟᱹᱛ ᱚᱱᱟ ᱵᱤᱥᱚᱭ ᱛᱮᱵᱚ ᱜᱟᱞᱚᱪᱟ ᱟᱨ ᱪᱮᱫ ᱞᱮᱠᱟ ᱦᱩᱭᱩᱜ ᱠᱟᱱᱟ ᱵᱟᱝ, ᱱᱤᱦᱟᱹᱛ ᱩᱱᱠᱩ ᱠᱚ ᱠᱩᱞᱤ ᱠᱚᱣᱟ᱾ ᱟᱨ ᱩᱱᱠᱩ ᱢᱟ ᱱᱟᱦᱟᱜ ᱮᱠᱪᱩᱭᱮᱞᱤ ᱢᱟᱲᱟᱝ ᱠᱷᱚᱱ ᱠᱚ ᱧᱮᱞ ᱟᱹᱜᱩ ᱟᱠᱟᱫ ᱜᱮᱭᱟ ᱟᱨ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱫᱚ ᱵᱟᱝ, ᱛᱮᱦᱮᱧᱟᱜ ᱵᱤᱨ ᱥᱳᱲᱮ ᱱᱟᱦᱟᱜ ᱚᱱᱟ ᱜᱮᱵᱚ ᱱᱤᱦᱟᱹᱛ ᱵᱚ ᱜᱟᱞᱚᱪᱟ᱾ ᱵᱚᱭᱦᱟ ᱠᱚ, ᱢᱤᱫᱴᱟᱝ ᱱᱟᱦᱟᱜ ᱟᱫᱚ ᱯᱩᱨᱩᱫᱷᱩᱞ ᱜᱚᱢᱠᱮ ᱛᱟᱹᱠᱤᱱ ᱱᱟᱦᱟᱜ ᱢᱮᱱᱟᱜ ᱠᱤᱱᱟ, ᱵᱟᱵᱟ ᱦᱚᱲ ᱛᱟᱹᱠᱤᱱ ᱱᱟᱦᱟᱜ, ᱟᱫᱚ ᱩᱱᱠᱤᱱ ᱦᱚᱸ ᱟᱵᱚᱱᱟᱜ ᱚᱠᱟ ᱰᱚᱠᱭᱟᱨᱰ ᱥᱟᱱᱛᱟᱲ ᱯᱤᱠᱱᱤᱠ ᱨᱮᱠᱤᱱ ᱥᱮᱞᱮᱫ ᱟᱠᱟᱱ ᱜᱮᱭᱟ᱾ ᱟᱫᱚ ᱱᱤᱦᱟᱹᱛ ᱞᱤᱧ ᱫᱮᱠᱷᱟᱣ ᱦᱚᱪᱚ ᱟᱹᱵᱤᱱᱟ ᱟᱨ ᱨᱚᱯᱚᱲ ᱜᱮ ᱦᱩᱭᱩᱜᱼᱟ ᱩᱱᱠᱤᱱ ᱥᱟᱞᱟᱜ ᱦᱚᱸ᱾ ᱟᱨ ᱢᱟᱥᱮ ᱵᱟᱵᱟ, ᱡᱚᱦᱟᱨ ᱜᱮ᱾ ᱟᱨ ᱪᱮᱫ ᱞᱮᱠᱟ ᱛᱮᱦᱮᱧ ᱱᱚᱰᱮ ᱟᱵᱚ ᱱᱟᱦᱟᱜ ᱚᱠᱟ ᱰᱚᱠᱭᱟᱨᱰ ᱥᱟᱱᱛᱟᱲ ᱢᱤᱫᱴᱟᱝ ᱵᱤᱨ ᱥᱳᱲᱮ ᱦᱩᱭᱩᱜ ᱠᱟᱱᱟ, ᱪᱮᱫ ᱞᱮᱠᱟ ᱵᱤᱱ ᱵᱩᱡᱷᱟᱹᱣᱟ, ᱢᱟᱥᱮ ᱞᱟᱹᱭ ᱵᱤᱱ? ᱵᱮᱥ ᱜᱮ, ᱪᱮᱫ ᱞᱮᱠᱟ ᱵᱩᱡᱷᱟᱹᱜ ᱠᱟᱱᱟ? ᱟᱫᱚ ᱱᱚᱣᱟ ᱫᱚ ᱱᱟᱦᱟᱜ ᱮᱠᱪᱩᱭᱮᱞᱤ ᱯᱩᱭᱞᱩ ᱫᱷᱟᱣ ᱥᱮ ᱟᱨᱦᱚᱸ ᱚᱱᱠᱟ ᱢᱟᱲᱟᱝ ᱠᱚᱵᱤᱱ ᱢᱮᱥᱟ ᱵᱟᱲᱟ ᱟᱠᱟᱱ ᱜᱮᱭᱟ? ᱢᱟᱲᱟᱝ ᱞᱤᱧ ᱢᱮᱥᱟ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱮᱠᱪᱩᱭᱮᱞᱤ ᱱᱚᱣᱟ ᱟᱵᱚ ᱚᱠᱟᱨᱮ ᱫᱤᱥᱚᱢ ᱛᱟᱵᱚ ᱢᱟᱥᱮ? ᱳᱰᱤᱥᱟ ᱥᱮ ᱵᱮᱝᱜᱚᱞ ᱥᱮ ᱡᱷᱟᱲᱠᱷᱚᱸᱰ ᱥᱮ ᱚᱠᱟ ᱨᱮᱱᱟᱜ ᱚᱠᱟ ᱴᱷᱟᱶ ᱫᱚ? ᱳᱰᱤᱥᱟ, ᱳᱰᱤᱥᱟ, ᱢᱚᱭᱩᱨᱵᱷᱚᱸᱡᱽ᱾ ᱟᱪᱪᱷᱟ, ᱟᱪᱪᱷᱟ᱾ ᱟᱹᱛᱩ ᱧᱩᱛᱩᱢ ᱫᱚ ᱱᱟᱦᱟᱜ? ᱟᱹᱛᱩ ᱧᱩᱛᱩᱢ? ᱚᱢᱵᱤᱠᱟᱰᱤ ᱯᱩᱨ᱾ ᱟᱪᱪᱷᱟ, ᱟᱪᱪᱷᱟ᱾ ᱟᱫᱚ ᱵᱚᱭᱦᱟ ᱠᱚ, ᱮᱠᱪᱩᱭᱮᱞᱤ ᱱᱚᱰᱮ ᱥᱟᱣᱩᱱᱰ ᱠᱟᱹᱡ ᱥᱟᱰᱮ ᱧᱚᱜᱚᱜ ᱠᱟᱱᱟ, ᱚᱱᱟ ᱫᱤᱭᱮ ᱛᱮ ᱠᱟᱹᱡ ᱟᱫᱚ ᱠᱟᱹᱡ ᱱᱟᱥᱮᱱᱟᱜ ᱰᱤᱥᱴᱟᱨᱵ ᱧᱚᱜᱚᱜ ᱠᱟᱱᱟ᱾ ᱟᱫᱚ ᱚᱱᱟ ᱫᱚ ᱮᱠᱪᱩᱭᱮᱞᱤ ᱟᱞᱚᱯᱮ ᱢᱚᱱᱮ ᱛᱟᱵᱚᱱᱟ᱾ ᱟᱨ ᱡᱟᱦᱟᱸ ᱟᱹᱰᱤ ᱨᱟᱹᱥᱠᱟᱹ ᱠᱷᱚᱵᱚᱨ, ᱡᱟᱦᱟᱸ ᱟᱵᱚ ᱱᱩᱭ ᱵᱟᱵᱟ ᱦᱚᱲ ᱛᱟᱹᱠᱤᱱ ᱦᱚᱸ ᱢᱮᱱᱟᱜ ᱟᱠᱟᱫ ᱠᱟᱱ ᱜᱮᱭᱟ ᱟᱨ ᱛᱟᱭᱚᱢ ᱥᱮᱫ ᱨᱮᱦᱚᱸ ᱢᱮᱱᱟᱜ ᱟᱠᱟᱫ ᱜᱮᱭᱟ᱾ ᱵᱟᱵᱟ, ᱡᱚᱦᱟᱨ ᱜᱮ᱾ ᱡᱚᱦᱟᱨ ᱜᱮ᱾ ᱟᱨ ᱚᱠᱟ ᱠᱷᱚᱱ ᱵᱤᱱ ᱦᱮᱡ ᱟᱠᱟᱱᱟ ᱟᱨ ᱪᱮᱫ ᱞᱮᱠᱟ, ᱟᱨ ᱱᱚᱣᱟ ᱟᱵᱚ ᱠᱟᱱᱟ ᱛᱮᱦᱮᱧ ᱨᱮᱱᱟᱜ ᱯᱤᱠᱱᱤᱠ ᱥᱮ ᱵᱤᱨ ᱥᱳᱲᱮ ᱦᱩᱭᱩᱜ ᱠᱟᱱᱟ, ᱪᱮᱫ ᱞᱮᱠᱟ ᱨᱟᱹᱥᱠᱟᱹ ᱵᱩᱡᱷᱟᱹᱜ ᱥᱮ ᱵᱟᱝ? ᱨᱟᱹᱥᱠᱟᱹ ᱵᱩᱡᱷᱟᱹᱜ ᱠᱟᱱᱟ᱾ ᱟᱹᱞᱤᱧ ᱫᱚ ᱦᱟᱱᱟ ᱩᱲᱤᱥᱥᱟ ᱠᱷᱚᱱ ᱜᱮᱞᱤᱧ ᱦᱮᱡ ᱟᱠᱟᱱᱟ᱾ ᱩᱲᱤᱥᱥᱟ ᱠᱷᱚᱱᱟᱜ᱾ ᱟᱨ ᱪᱮᱫ ᱞᱮᱠᱟ ᱟᱫᱚ ᱞᱮᱴᱚ ᱠᱚ ᱡᱚᱢ ᱦᱩᱭᱱᱟ ᱪᱮ ᱵᱟᱝ? ᱦᱮᱸ, ᱡᱚᱢ ᱦᱩᱭ ᱞᱮᱱᱟ᱾ ᱦᱮᱡ ᱠᱟᱛᱮ ᱞᱮᱴᱚ ᱠᱚᱫᱚ ᱡᱚᱢ ᱦᱩᱭ ᱟᱠᱟᱱᱟ᱾ ᱱᱤᱛᱚᱜ ᱚᱱᱟ ᱠᱷᱮᱲᱚ ᱜᱮ ᱱᱟᱦᱟᱜ ᱪᱟᱹᱞᱩ ᱟᱠᱟᱱ ᱛᱮ ᱱᱟᱦᱟᱜ ᱵᱚᱱ ᱧᱮᱞᱮᱜᱼᱟ, ᱱᱚᱣᱟ ᱨᱟᱹᱥᱠᱟᱹ ᱜᱮ᱾ ᱟᱫᱚ ᱯᱤᱞᱪᱩ ᱨᱟᱥᱟ ᱠᱚᱠᱚ ᱚᱱᱠᱟ ᱠᱚ ᱫᱚᱦᱚ ᱞᱮᱫ, ᱫᱚᱦᱚ ᱟᱠᱟᱫ ᱪᱮ ᱵᱟᱝ? ᱦᱮᱸ? ᱯᱤᱞᱪᱩ ᱨᱟᱥᱟ ᱠᱚᱠᱚ ᱫᱚᱦᱚ ᱞᱮᱫᱼᱟ ᱪᱮ ᱵᱟᱝ? ᱫᱚᱦᱚ ᱞᱮᱫᱼᱟ ᱠᱚ, ᱚᱱᱟ ᱮᱛᱚᱦᱚᱵ ᱠᱟᱛᱮ ᱵᱚ, ᱚᱱᱟ ᱵᱚ, ᱟᱵᱚ ᱜᱮᱵᱚ, ᱢᱟᱱᱮ ᱵᱚ ᱮᱢ ᱠᱮᱜᱼᱟ ᱵᱚᱱ ᱱᱟᱦᱟᱜ, ᱮᱢᱟᱫ ᱠᱚᱣᱟ ᱵᱚᱱ᱾ ᱟᱹᱰᱤ ᱟᱹᱰᱤ ᱨᱟᱹᱥᱠᱟᱹ ᱛᱚᱵᱮ, ᱪᱮᱫᱟᱜ ᱟᱵᱚ ᱠᱷᱮᱨᱣᱟᱲ ᱵᱤᱨᱟᱹᱫᱟᱹᱞᱤ ᱚᱱᱟ ᱢᱟ ᱠᱟᱹᱡ ᱱᱤᱦᱟᱹᱛ ᱨᱮ ᱞᱟᱹᱠᱛᱤᱜ ᱠᱟᱱ ᱜᱮᱭᱟ᱾ ᱟᱨ ᱵᱟᱵᱟ, ᱟᱹᱵᱤᱱ ᱵᱤᱱ ᱧᱩ ᱵᱟᱲᱟ ᱠᱮᱜᱼᱟ ᱥᱮ ᱵᱟᱝ ᱯᱤᱞᱪᱩ ᱨᱟᱥᱟ? ᱟᱹᱰᱤ ᱨᱟᱹᱥᱠᱟᱹ ᱛᱚᱵᱮ᱾ ᱛᱚᱵᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱪᱮᱫᱟᱜ ᱚᱱᱟᱜᱮ ᱢᱤᱫᱴᱟᱝ ᱟᱵᱚᱣᱟᱜ ᱫᱚ᱾ ᱦᱳᱭ, ᱚᱱᱟᱜᱮ, ᱦᱳᱭ᱾ ᱟᱨ ᱴᱷᱤᱠ ᱜᱮᱭᱟ ᱛᱚᱵᱮ, ᱟᱨ ᱡᱟᱦᱟᱸ ᱟᱹᱵᱤᱱ ᱱᱚᱣᱟ ᱛᱮᱦᱮᱧᱟᱜ ᱱᱚᱣᱟ ᱫᱚ ᱮᱠᱪᱩᱭᱮᱞᱤ ᱱᱟᱜ ᱟᱹᱞᱤᱧ ᱤᱭᱩᱴᱩᱵᱽ ᱪᱮᱱᱮᱞ ᱞᱤᱧ ᱱᱚᱣᱟ ᱫᱚ ᱵᱷᱤᱰᱤᱭᱳ ᱞᱤᱧ ᱟᱲᱟᱜᱟ ᱱᱟᱜ᱾ ᱦᱳᱭ, ᱡᱚᱛᱚ ᱦᱚᱲ ᱠᱚ ᱧᱮᱞ ᱵᱚᱱ ᱜᱮᱭᱟ ᱱᱟᱜ᱾ ᱟᱨ ᱚᱱᱟ ᱛᱮᱜᱮ ᱞᱤᱧ ᱢᱮᱱᱟ ᱟᱯᱮ ᱵᱟᱠᱚ ᱢᱮᱱᱟ ᱟᱯᱮ ᱚᱠᱟ ᱥᱮᱫ ᱨᱮᱱᱟᱜ ᱞᱚᱵᱚ ᱦᱟᱸᱥᱫᱟ ᱡᱟᱦᱟᱸᱭ᱾ ᱦᱳᱭ, ᱦᱳᱭ, ᱱᱤᱦᱟᱹᱛᱤ, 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 ᱦᱳᱭ᱾ ᱟᱫᱚ ᱚᱱᱠᱟ ᱜᱮ ᱱᱟᱜ ᱟᱵᱚ ᱦᱚᱸ ᱡᱚᱛᱚ ᱠᱚ ᱧᱮᱞ ᱵᱚᱱ ᱜᱮᱭᱟ ᱱᱟᱜ ᱜᱚᱴᱟ, ᱦᱳᱭ᱾ ᱱᱚᱜᱼᱚ ᱱᱚᱝᱠᱟ᱾ ᱟᱫᱚ ᱡᱟᱦᱳ, ᱟᱹᱰᱤ ᱟᱹᱰᱤ ᱥᱟᱨᱦᱟᱣ᱾ ᱟᱵᱚ ᱱᱚᱣᱟ ᱤᱭᱩᱴᱩᱵᱽ ᱪᱮᱱᱮᱞ ᱥᱮ ᱢᱤᱫᱴᱟᱝ ᱱᱟᱜ ᱱᱚᱰᱮ ᱠᱤᱪᱷᱤ ᱵᱟᱨ ᱯᱮ ᱠᱟᱛᱷᱟ ᱨᱚᱲ ᱠᱮᱜᱼᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱛᱚᱵᱮ᱾ ᱟᱨ ᱵᱚᱭᱦᱟ ᱠᱚ, ᱡᱟᱦᱳ, ᱟᱫᱚ ᱯᱩᱨᱩᱫᱷᱩᱞ ᱦᱟᱲᱟᱢ ᱛᱟᱹᱠᱤᱱ ᱱᱚᱣᱟ ᱪᱮᱱᱮᱞ ᱨᱮᱠᱤᱱ ᱵᱟᱨ ᱯᱮ ᱵᱟᱨ ᱠᱤᱱ ᱨᱚᱲ ᱠᱮᱜᱼᱟ, ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱱᱚᱜᱼᱚ ᱱᱚᱝᱠᱟ᱾ ᱴᱷᱤᱠ ᱜᱮᱭᱟ ᱛᱚᱵᱮ, ᱟᱨ ᱵᱟᱹᱲᱛᱤ ᱪᱮᱫ ᱠᱚᱞᱤᱧ ᱫᱮᱠᱷᱟᱣᱟ ᱱᱟᱜ, ᱟᱯᱮ ᱱᱤᱦᱟᱹᱛᱤ ᱛᱚᱸᱜᱮ ᱨᱮ ᱛᱟᱦᱮᱱ ᱛᱟᱵᱚᱱ ᱯᱮ᱾ ᱟᱫᱚ ᱵᱚᱭᱦᱟ ᱠᱚ, ᱮᱠᱪᱩᱭᱮᱞᱤ ᱚᱠᱚᱭ ᱜᱟᱹᱠᱷᱩᱲᱤᱭᱟᱹ ᱜᱚᱢᱠᱮ ᱛᱟᱹᱠᱤᱱ ᱱᱟᱦᱟᱜ, ᱟᱫᱚ ᱩᱱᱠᱤᱱᱟᱜ ᱩᱯᱨᱩᱢ ᱟᱨ ᱚᱱᱟ ᱥᱟᱶᱛᱮ ᱵᱚ ᱠᱩᱞᱤ ᱡᱚᱜ ᱠᱤᱱᱟ ᱛᱮᱦᱮᱧᱟᱜ ᱚᱠᱟ ᱵᱤᱨ ᱥᱳᱲᱮ ᱢᱮᱱᱟᱜᱼᱟ, ᱟᱯᱮ ᱴᱷᱤᱠᱟᱹ ᱵᱩᱴᱟᱹ ᱯᱮ ᱧᱮᱞ ᱫᱟᱲᱮᱭᱟᱜ ᱛᱟᱵᱚᱱᱟ ᱱᱚᱣᱟ ᱪᱮᱱᱮᱞ ᱨᱮᱱᱟᱜ᱾ ᱛᱚᱵᱮ ᱪᱚᱞᱚ ᱵᱚ ᱮᱛᱚᱦᱚᱵ ᱞᱮᱜᱮ ᱛᱮᱦᱮᱧᱟᱜ ᱚᱠᱟ ᱜᱟᱞᱚᱪ ᱟᱠᱷᱲᱟ, ᱛᱮᱦᱮᱧ ᱟᱵᱚ 2023 ᱥᱟᱞ ᱨᱮᱱᱟᱜ ᱚᱠᱟ ᱱᱟᱦᱟᱜ ᱱᱚᱰᱮ ᱵᱤᱨ ᱥᱳᱲᱮ ᱦᱩᱭᱩᱜ ᱠᱟᱱᱟ ᱟᱵᱚ ᱰᱚᱠᱮᱭᱟᱴ ᱯᱟᱦᱴᱟ ᱥᱮᱱ ᱠᱷᱚᱱ᱾ ᱟᱨ ᱴᱷᱤᱠ ᱜᱮᱭᱟ, ᱛᱚᱵᱮ ᱚᱱᱟ ᱵᱚ ᱜᱟᱞᱚᱪᱟ ᱱᱤᱛᱚᱜ ᱫᱚ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱵᱚ ᱛᱮᱦᱮᱧ ᱚᱠᱟ ᱰᱚᱠᱮᱭᱟᱴ ᱨᱮᱱᱟᱜ ᱵᱤᱨ ᱥᱳᱲᱮ ᱦᱩᱭᱩᱜ ᱠᱟᱱᱟ, ᱟᱨ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ, ᱚᱱᱟ ᱥᱟᱶᱛᱮ ᱟᱹᱵᱤᱱ ᱦᱚᱸᱵᱤᱱ ᱥᱮᱞᱮᱫ ᱟᱠᱟᱱ ᱜᱮᱭᱟ᱾ ᱟᱨ ᱛᱚᱵᱮ ᱛᱮᱦᱮᱧᱟᱜ ᱱᱚᱣᱟ ᱚᱠᱟ ᱵᱤᱨ ᱥᱳᱲᱮ ᱦᱩᱭᱩᱜ ᱠᱟᱱᱟ, ᱚᱱᱟ ᱵᱟᱵᱚᱫ ᱛᱮ ᱟᱨ ᱟᱹᱵᱤᱱᱟᱜ ᱩᱯᱨᱩᱢ ᱵᱤᱱ ᱞᱟᱹᱭ ᱧᱚᱜᱟ, ᱟᱹᱰᱤ ᱨᱟᱹᱥᱠᱟᱹ ᱞᱤᱧ ᱵᱩᱡᱷᱟᱹᱣ ᱧᱚᱜᱟ᱾ ᱤᱱᱟᱹ ᱠᱷᱟᱱ ᱫᱚ ᱟᱵᱚ ᱡᱚᱛᱚ ᱦᱚᱲ ᱠᱚ ᱧᱮᱞᱮᱫ ᱛᱟᱵᱚᱱᱟ ᱱᱚᱣᱟ ᱪᱮᱱᱮᱞ ᱢᱟᱫᱽᱫᱷᱚᱢ ᱛᱮᱜᱮ᱾ ᱟᱫᱚ ᱢᱟᱥᱮ ᱛᱚᱵᱮ ᱪᱮᱫ ᱞᱮᱠᱟ ᱟᱫᱚ ᱛᱮᱦᱮᱧᱟᱜ ᱠᱟᱹᱢᱤ ᱦᱚᱨᱟ ᱠᱚ? ᱟᱹᱞᱤᱧᱟᱜ ᱧᱩᱛᱩᱢ ᱫᱚ ᱱᱟᱦᱟᱜ ᱥᱩᱨᱮᱥ ᱪᱚᱱᱫᱨᱚ ᱢᱟᱨᱰᱤ᱾ ᱟᱪᱪᱷᱟ, ᱡᱟᱹᱛᱤᱭᱚ ᱱᱚᱰᱮ ᱞᱤᱧ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱱᱤᱛᱚᱜ ᱫᱚ ᱱᱟᱞᱟ ᱠᱚᱫᱚ ᱞᱤᱧ ᱡᱤᱨᱟᱹᱣ ᱧᱚᱜ ᱟᱠᱟᱱᱟ᱾ ᱟᱪᱪᱷᱟ, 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 ᱦᱮᱸ᱾ ᱟᱫᱚ ᱡᱟᱦᱳ, ᱱᱚᱣᱟ ᱵᱤᱥᱟᱠᱷᱟᱯᱟᱴᱱᱟ ᱠᱷᱚᱱ ᱫᱚ ᱦᱟᱸᱜ, ᱟᱪᱪᱷᱟ, ᱵᱟᱝ ᱞᱤᱧ ᱥᱟᱦᱟ ᱟᱠᱟᱱᱟ, ᱡᱟᱦᱳ ᱱᱤᱛᱚᱜ ᱞᱤᱧ ᱥᱟᱦᱟ ᱟᱠᱟᱱᱟ᱾ ᱱᱤᱭᱟᱹ ᱛᱤᱱᱟᱹᱜ ᱦᱚᱸ᱾ ᱟᱨ ᱤᱱᱟᱹ ᱥᱚᱢᱚᱭ ᱨᱮᱜᱮ ᱟᱵᱚ ᱱᱚᱣᱟ ᱰᱚᱠᱭᱟᱨᱰ ᱠᱷᱮᱨᱣᱟᱲ ᱯᱟᱦᱴᱟ ᱠᱷᱚᱱ ᱡᱟᱦᱟᱸ ᱵᱤᱨ ᱥᱳᱲᱮ ᱛᱟᱵᱚᱱ ᱵᱚᱱ ᱩᱨᱟᱹᱞ ᱟᱠᱟᱫᱼᱟ, ᱟᱪᱪᱷᱟ, ᱟᱪᱪᱷᱟ, ᱚᱱᱟ ᱞᱤᱧ ᱦᱮᱡ ᱥᱮᱴᱮᱨ ᱠᱟᱱᱟ, ᱚᱱᱟ ᱜᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱦᱳᱭ, ᱦᱳᱭ᱾ ᱟᱨ ᱱᱚᱣᱟ ᱫᱚ ᱱᱤᱛᱚᱜᱟᱜ ᱵᱤᱨ ᱥᱳᱲᱮ ᱫᱚ ᱵᱟᱝ ᱠᱟᱱᱟ, ᱱᱤᱦᱟᱹᱛᱤ, ᱱᱤᱦᱟᱹᱛᱤ᱾ ᱟᱹᱰᱤ ᱥᱮᱫᱟᱭ ᱠᱷᱚᱱ ᱜᱮ ᱱᱚᱣᱟ ᱫᱚ ᱟᱵᱚ ᱫᱚᱵᱚᱱ ᱩᱨᱟᱹᱞ ᱟᱠᱟᱫᱼᱟ᱾ ᱟᱪᱪᱷᱟ, ᱟᱪᱪᱷᱟ, ᱟᱨ ᱱᱚᱝᱠᱟ ᱜᱮ ᱠᱚᱢ ᱥᱮ ᱠᱚᱢ ᱠᱟᱹᱢᱤ ᱞᱟᱸᱜᱟ ᱠᱚᱨᱮ ᱠᱷᱚᱱ ᱢᱚᱱᱮ ᱠᱚ ᱡᱤᱭᱟᱹᱲ ᱞᱟᱹᱜᱤᱫ ᱛᱮ ᱢᱤᱫ ᱥᱮᱨᱢᱟ ᱨᱮ ᱢᱤᱫ ᱫᱷᱟᱣ ᱵᱚᱱ ᱱᱚᱝᱠᱟ ᱵᱚᱱ ᱫᱩᱲᱩᱵ ᱧᱟᱯᱟᱢᱚᱜ ᱠᱟᱱᱟ᱾ ᱟᱨ ᱱᱤᱦᱟᱹᱛᱤ, ᱱᱤᱦᱟᱹᱛᱤ, ᱦᱳᱭ, ᱚᱠᱟ ᱞᱮᱠᱟ ᱱᱟᱯᱟᱭ ᱧᱚᱜᱚᱜᱼᱟ᱾ ᱱᱟᱯᱟᱭ, ᱦᱳᱭ᱾ ᱦᱮᱸ᱾ ᱚᱱᱟᱜᱮ ᱟᱹᱰᱤ ᱨᱟᱹᱥᱠᱟᱹ ᱵᱩᱡᱷᱟᱹᱜᱼᱟ, ᱡᱚᱛᱚ ᱦᱚᱲ ᱥᱟᱞᱟᱜ ᱱᱚᱰᱮ ᱧᱮᱯᱮᱞ ᱧᱟᱯᱟᱢ ᱦᱩᱭᱩᱜᱼᱟ᱾ ᱦᱮᱸ᱾ ᱟᱹᱰᱤ ᱜᱷᱟᱹᱲᱤᱡ ᱠᱚᱢ ᱥᱮ ᱠᱚᱢ ᱵᱤᱱ ᱜᱟᱯᱟᱞᱢᱟᱨᱟᱣ ᱢᱮᱱᱟᱜᱼᱟ᱾ ᱦᱳᱭ, ᱦᱳᱭ᱾ ᱚᱱᱟᱜᱮ ᱟᱹᱰᱤ ᱵᱷᱟᱹᱜᱤ ᱵᱩᱡᱷᱟᱹᱜᱼᱟ᱾ ᱟᱪᱪᱷᱟ᱾ ᱟᱨ ᱱᱚᱣᱟ ᱱᱚᱝᱠᱟᱱ ᱤᱭᱟᱹ ᱡᱩᱢᱤᱫ ᱟᱨ ᱱᱚᱝᱠᱟᱱ ᱧᱮᱯᱮᱞ ᱧᱟᱯᱟᱢ ᱫᱚ ᱟᱹᱰᱤ ᱟᱸᱴ ᱜᱮ ᱞᱟᱹᱠᱛᱤᱭᱟᱱᱟ᱾ ᱟᱹᱰᱤ, ᱟᱹᱰᱤ, ᱦᱮᱸ, ᱱᱤᱦᱟᱹᱛ᱾ ᱪᱮᱫᱟᱜ ᱡᱮ ᱚᱱᱠᱟ ᱵᱟᱡᱟᱨ ᱨᱮ ᱟᱵᱚ ᱫᱚ ᱦᱮᱡ ᱟᱠᱟᱱᱟ ᱟᱹᱛᱩ ᱫᱤᱥᱚᱢ ᱠᱷᱚᱱᱟᱜ᱾ ᱱᱤᱦᱟᱹᱛᱤ᱾ ᱡᱟᱦᱟᱸ ᱜᱮ ᱢᱟᱱᱮ ᱢᱤᱫᱴᱟᱝ ᱚᱲᱟᱜ ᱞᱮᱠᱟᱢ ᱵᱷᱟᱹᱵᱤᱭᱟ, ᱢᱤᱫᱴᱟᱝ ᱟᱹᱛᱩ ᱨᱮ ᱢᱤᱫᱴᱟᱝ ᱚᱲᱟᱜ ᱞᱮᱠᱟᱢ ᱵᱷᱟᱹᱵᱤᱭᱟ, ᱢᱤᱫᱴᱟᱝ ᱯᱷᱮᱢᱤᱞᱤ ᱞᱮᱠᱟᱢ ᱵᱷᱟᱹᱵᱤᱭᱟ᱾ ᱟᱫᱚ ᱚᱱᱟᱜᱮ ᱟᱹᱰᱤ ᱢᱚᱡᱽ ᱵᱩᱡᱷᱟᱹᱜᱼᱟ᱾ ᱦᱳᱭ᱾ ᱟᱨ ᱡᱟᱦᱟᱸ ᱜᱮ ᱚᱱᱠᱟ ᱥᱩᱵᱤᱫᱷᱟ ᱚᱥᱩᱵᱤᱫᱷᱟ ᱡᱟᱦᱟᱸ ᱠᱚ ᱚᱱᱠᱟ ᱦᱩᱭᱩᱜᱼᱟ, ᱠᱚᱢ ᱥᱮ ᱠᱚᱢ ᱥᱟᱢᱱᱟ ᱥᱟᱢᱱᱤ ᱡᱟᱦᱟᱸ ᱵᱚᱱ ᱧᱟᱯᱟᱢ ᱫᱟᱲᱮᱭᱟᱜᱼᱟ ᱟᱨ ᱵᱚᱱ ᱜᱟᱯᱟᱞᱢᱟᱨᱟᱣ ᱫᱟᱲᱮᱭᱟᱜᱼᱟ, ᱚᱱᱟ ᱫᱚ ᱟᱹᱰᱤ ᱵᱷᱟᱹᱜᱤ ᱡᱤᱱᱤᱥ ᱠᱟᱱᱟ ᱢᱮᱱᱟ᱾ ᱟᱪᱪᱷᱟ᱾ ᱟᱨ ᱛᱚᱵᱮ ᱪᱮᱫ ᱞᱮᱠᱟ ᱟᱫᱚ ᱞᱮᱴᱚ ᱠᱚ ᱡᱚᱢ ᱦᱩᱭ ᱠᱟᱱᱟ ᱪᱮ ᱵᱟᱝ? ᱦᱮᱸ, ᱞᱮᱴᱚ ᱠᱚᱫᱚ ᱡᱚᱢ ᱦᱩᱭ ᱠᱟᱱᱟ᱾ ᱟᱪᱪᱷᱟ, ᱟᱪᱪᱷᱟ᱾ ᱦᱮᱸ, ᱟᱨ ᱞᱮᱴᱚ ᱢᱟ ᱢᱮᱱᱟᱜ ᱜᱮᱭᱟ᱾ ᱦᱳᱭ᱾ ᱟᱨ ᱚᱱᱟ ᱥᱟᱶᱛᱮ ᱯᱤᱞᱪᱩ ᱨᱟᱥᱮ ᱦᱚᱸ ᱫᱚᱨᱠᱟᱨᱚᱜ ᱠᱟᱱ ᱜᱮᱭᱟ᱾ ᱪᱮᱫᱟᱜ ᱯᱤᱞᱪᱩ ᱨᱟᱥᱮ ᱟᱨ ᱞᱮᱴᱚ ᱠᱷᱟᱱ ᱫᱚ ᱢᱤᱫᱴᱟᱝ ᱥᱤᱵᱤᱞ ᱥᱚᱲᱚᱢᱴᱟ ᱜᱟᱱ ᱧᱚᱜᱚᱜᱼᱟ᱾ ᱦᱳᱭ, ᱦᱳᱭ᱾ ᱟᱫᱚ ᱯᱤᱞᱪᱩ ᱨᱟᱥᱮ ᱠᱚ ᱪᱮᱫ ᱞᱮᱠᱟ, ᱚᱱᱟ ᱠᱚᱫᱚ ᱠᱚ ᱵᱮᱵᱚᱥᱛᱷᱟ ᱞᱮᱫᱼᱟ ᱪᱮ ᱵᱟᱝ ᱛᱮᱦᱮᱧ ᱛᱟᱵᱚ? ᱯᱤᱞᱪᱩ ᱨᱟᱥᱮ ᱠᱚᱫᱚ ᱦᱟᱸᱜ ᱟᱵᱚ ᱱᱩᱠᱩ ᱨᱩᱥᱤ ᱤᱭᱟᱹ ᱠᱚ ᱰᱤᱞᱩᱢ ᱠᱚᱲᱟ ᱠᱚᱜᱮ ᱚᱱᱟ ᱫᱚ᱾ ᱟᱪᱪᱷᱟ, ᱟᱪᱪᱷᱟ᱾ ᱦᱳᱭ᱾ ᱱᱤᱦᱟᱹᱛ, ᱱᱤᱦᱟᱹᱛ᱾ ᱯᱤᱞᱪᱩ ᱨᱮᱱ ᱜᱟᱬᱟ ᱠᱟᱱᱟ ᱵᱚᱱ, ᱚᱱᱟ ᱦᱤᱥᱟᱹᱵ ᱛᱮ ᱯᱤᱞᱪᱩ ᱟᱭᱳ, ᱯᱤᱞᱪᱩ ᱵᱟᱵᱟ ᱫᱚ ᱠᱟᱹᱴᱤᱡ ᱵᱚᱱ ᱱᱮᱦᱚᱨ ᱧᱚᱜ ᱠᱤᱱᱟ᱾ ᱱᱤᱦᱟᱹᱛᱤ, ᱱᱤᱦᱟᱹᱛᱤ᱾ ᱟᱵᱚ ᱡᱮᱢᱚᱱ ᱱᱟᱭᱛᱮ ᱱᱟᱯᱟᱭ ᱛᱮ ᱱᱚᱣᱟ ᱠᱟᱹᱢᱤ ᱦᱚᱨᱟ ᱵᱚᱱ ᱛᱩᱞᱟᱹᱣ ᱫᱟᱲᱮᱭᱟᱜ ᱢᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱮᱰᱵᱷᱚᱠᱮᱴ ᱵᱚᱱ ᱱᱮᱦᱚᱨᱚᱜᱼᱟ᱾ ᱟᱪᱪᱷᱟ᱾ ᱛᱚ ᱚᱱᱟ ᱫᱚ ᱱᱚᱣᱟ ᱡᱟᱦᱟᱸ ᱮᱦᱚᱵ ᱢᱟᱲᱟᱝ ᱨᱮ ᱟᱪᱪᱷᱟ᱾ ᱯᱩᱨᱟᱹᱣ ᱟᱠᱟᱱᱟ ᱯᱤᱞᱪᱩ ᱨᱟᱥᱟ ᱛᱮᱜᱮ᱾ ᱦᱮᱸ᱾ ᱡᱮᱢᱚᱱ ᱱᱚᱣᱟ ᱠᱚᱨᱮᱱ ᱫᱟᱭ ᱯᱩᱲᱥᱤ, ᱱᱚᱣᱟ ᱵᱩᱨᱩ ᱥᱟᱶᱛᱮ ᱢᱟᱨᱟᱝ ᱵᱩᱨᱩ, ᱩᱱᱠᱩ ᱡᱮᱢᱚᱱ ᱟᱵᱚ ᱱᱟᱭᱛᱮ ᱱᱟᱯᱟᱭ ᱛᱮ ᱛᱮᱦᱮᱧᱟᱜ ᱠᱟᱹᱢᱤ ᱦᱚᱨᱟ ᱠᱚ ᱛᱩᱞᱟᱹᱣ ᱞᱟᱹᱜᱤᱫ ᱟᱵᱚ ᱵᱚᱱ ᱱᱮᱦᱚᱨ ᱡᱚᱦᱟᱨ ᱟᱠᱟᱱᱟ᱾ ᱟᱨ ᱚᱱᱟ ᱠᱚᱫᱚ ᱦᱩᱭ ᱪᱟᱵᱟ ᱟᱠᱟᱱᱟ᱾ ᱱᱤᱦᱟᱹᱛᱤ, ᱱᱤᱦᱟᱹᱛᱤ᱾ ᱟᱨ ᱜᱚᱢᱠᱮ, ᱪᱮᱫ ᱞᱮᱠᱟ ᱱᱟᱦᱟᱜ ᱱᱤᱛᱚᱜ ᱟᱫᱚ ᱱᱤᱭᱟᱹ ᱯᱚᱨᱮ ᱪᱮᱫ ᱠᱚ ᱯᱨᱳᱜᱨᱟᱢ ᱚᱱᱠᱟ ᱢᱮᱱᱟᱜᱼᱟ ᱪᱮ ᱵᱟᱝ, ᱥᱮ ᱪᱮᱫ ᱞᱮᱠᱟ? ᱟᱨ ᱱᱤᱛᱚᱜ ᱢᱟ ᱱᱚᱜᱼᱚᱭ ᱡᱮ ᱮᱱᱴᱟᱨᱴᱮᱱᱢᱮᱱᱴ ᱠᱟᱹᱢᱤ ᱦᱚᱨᱟ ᱪᱟᱹᱞᱩ ᱟᱠᱟᱱᱟ᱾ ᱟᱪᱪᱷᱟ, ᱦᱮᱸ, ᱱᱤᱭᱟᱹ ᱛᱮᱯᱮ ᱧᱮᱞ ᱫᱟᱲᱮᱭᱟᱜ ᱠᱟᱱ ᱜᱮᱭᱟ ᱜᱚᱢᱠᱮ᱾ ᱦᱮᱸ᱾ ᱠᱟᱹᱢᱤ ᱞᱟᱸᱜᱟ ᱡᱤᱣᱤ ᱨᱮ ᱢᱚᱱᱮ ᱢᱮᱥᱟ ᱞᱟᱹᱜᱤᱫ, ᱢᱚᱱᱮ ᱥᱚᱲᱮ ᱞᱟᱹᱜᱤᱫ ᱛᱮᱦᱮᱧ ᱦᱟᱸᱜ ᱜᱤᱫᱽᱨᱟᱹ ᱠᱚ, ᱠᱩᱲᱤ ᱠᱚ, ᱩᱱᱠᱩᱣᱟᱜ ᱪᱟᱹᱞᱩ ᱟᱠᱟᱱᱟ᱾ ᱦᱮᱸ᱾ ᱠᱷᱮᱞ ᱪᱟᱹᱞᱩ ᱟᱠᱟᱱᱟ᱾ ᱱᱤᱭᱟᱹ ᱛᱟᱭᱚᱢ ᱡᱚᱢ ᱧᱩ ᱦᱟᱸᱜ ᱦᱩᱭᱩᱜᱼᱟ᱾ ᱟᱪᱪᱷᱟ᱾ ᱡᱚᱢ ᱧᱩ ᱛᱟᱭᱚᱢ ᱚᱱᱠᱟ ᱜᱮ ᱱᱟᱦᱟᱜ ᱵᱟᱨ ᱯᱮ ᱯᱚᱫ ᱜᱟᱞᱚᱪ ᱵᱩᱜᱤ ᱵᱟᱹᱲᱤᱡ ᱢᱮᱱᱟᱜᱼᱟ᱾ ᱵᱩᱜᱤ ᱵᱟᱹᱲᱤᱡ ᱜᱟᱞᱚᱪ ᱛᱟᱭᱚᱢ ᱨᱟᱹᱥᱠᱟᱹ ᱨᱚᱢᱚᱡᱽ ᱢᱮᱱᱟᱜᱼᱟ᱾ ᱟᱪᱪᱷᱟ᱾ ᱛᱚᱵᱮ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱠᱤᱪᱷᱤ ᱜᱟᱱ ᱱᱚᱣᱟ ᱛᱮᱦᱮᱧ ᱚᱠᱟ ᱱᱟᱦᱟᱜ 2023 ᱥᱟᱞ ᱨᱮ ᱚᱠᱟ ᱵᱤᱨ ᱥᱳᱲᱮ ᱦᱩᱭᱩᱜ ᱠᱟᱱᱟ, ᱟᱵᱚ ᱚᱱᱟ ᱫᱚ ᱰᱚᱠᱭᱟᱨᱰ ᱯᱟᱦᱴᱟ ᱥᱮᱱ ᱠᱷᱚᱱ ᱱᱟᱦᱟᱜ᱾ ᱟᱨᱦᱚᱸ ᱢᱮᱱᱟᱜ ᱜᱮᱭᱟ ᱪᱮᱫ ᱠᱚ ᱱᱟᱦᱟᱜ ᱯᱨᱳᱜᱨᱟᱢ ᱠᱚ, ᱟᱵᱚ ᱱᱚᱝᱠᱟ ᱥᱟᱱᱛᱟᱲ ᱠᱚᱢᱟ ᱟᱵᱚ ᱵᱷᱟᱭᱡᱟᱠ ᱨᱮ ᱮᱠᱪᱩᱭᱮᱞᱤ ᱱᱟᱦᱟᱜ ᱵᱤᱥᱟᱠᱷᱟᱯᱟᱴᱱᱟ ᱠᱚ ᱢᱮᱛᱟᱜ ᱠᱟᱱᱟ᱾ ᱵᱤᱥᱟᱠᱷᱟᱯᱟᱴᱱᱟ ᱨᱮ ᱟᱹᱰᱤ ᱜᱟᱱ ᱟᱵᱚ ᱫᱚᱢᱮ ᱠᱷᱮᱨᱣᱟᱲ ᱥᱮ ᱥᱟᱱᱛᱟᱲ ᱢᱮᱱᱟᱜ ᱠᱚᱜᱮ ᱛᱟᱵᱚᱱᱟ᱾ ᱮᱠᱪᱩᱭᱮᱞᱤ ᱱᱚᱣᱟ ᱫᱚ ᱱᱟᱦᱟᱜ ᱮᱠᱪᱩᱭᱮᱞᱤ ᱟᱵᱚ ᱰᱚᱠᱭᱟᱨᱰ ᱯᱟᱦᱴᱟ ᱥᱮᱱ ᱠᱷᱚᱱ ᱢᱤᱫᱴᱟᱝ ᱵᱤᱨ ᱥᱳᱲᱮ ᱚᱱᱟ ᱫᱚ ᱮᱱᱜᱮᱡᱽ ᱦᱩᱭ ᱞᱮᱱ ᱛᱟᱦᱮᱸᱫ ᱥᱮ ᱠᱚ ᱚᱨᱜᱟᱱᱟᱭᱤᱡᱽ ᱞᱮᱫ ᱛᱟᱦᱮᱸᱫ ᱟᱵᱚᱨᱮᱱ ᱠᱚᱢᱤᱴᱤ, ᱟᱵᱚ ᱡᱟᱦᱟᱸᱭ ᱜᱮ ᱮᱥᱳᱥᱤᱭᱮᱥᱚᱱ ᱢᱮᱱᱟᱜ ᱠᱚ ᱛᱟᱵᱚᱱᱟ ᱱᱚᱰᱮ ᱥᱟᱱᱛᱟᱲ ᱵᱚᱭᱦᱟ ᱠᱚ, ᱩᱱᱠᱩ ᱯᱟᱦᱴᱟ ᱥᱮᱱ ᱠᱷᱚᱱ ᱦᱩᱭ ᱠᱟᱱᱟ ᱱᱚᱣᱟ ᱫᱚ᱾ ᱟᱨ ᱪᱮᱫ ᱠᱚ ᱱᱟᱦᱟᱜ ᱵᱚ ᱧᱮᱞ ᱦᱚᱪᱚᱭᱮᱫ ᱯᱮ ᱛᱟᱵᱚᱱᱟᱹᱧ ᱱᱚᱣᱟ ᱟᱵᱚ ᱱᱚᱣᱟ ᱤᱭᱩᱴᱩᱵᱽ ᱪᱮᱱᱮᱞ ᱨᱮ, ᱟᱯᱮ ᱱᱤᱦᱟᱹᱛᱤ ᱛᱚᱸᱜᱮ ᱨᱮ ᱛᱟᱦᱮᱱ ᱛᱟᱵᱚᱱ ᱯᱮ᱾ ᱛᱚᱵᱮ ᱜᱚᱢᱠᱮ, ᱟᱹᱰᱤ ᱟᱹᱰᱤ ᱥᱟᱨᱦᱟᱣ, ᱟᱹᱞᱤᱧᱟᱜ ᱱᱚᱣᱟ ᱤᱭᱩᱴᱩᱵᱽ ᱪᱮᱱᱮᱞ ᱨᱮ ᱵᱟᱨ ᱯᱮ ᱵᱤᱱ ᱨᱚᱲ ᱠᱮᱜᱼᱟ, ᱚᱱᱟ ᱫᱤᱭᱮᱛᱮ ᱟᱹᱞᱤᱧ ᱟᱹᱰᱤ ᱥᱟᱨᱦᱟᱣ ᱞᱤᱧ ᱮᱢᱟᱵᱤᱱ ᱠᱟᱱᱟ᱾ ᱢᱟ ᱛᱚᱵᱮ, ᱡᱚᱦᱟᱨ ᱜᱮ᱾ ᱡᱚᱦᱟᱨ ᱜᱮ᱾ ᱵᱚᱭᱦᱟ ᱠᱚ, ᱮᱠᱪᱩᱭᱮᱞᱤ ᱜᱟᱹᱠᱷᱩᱲᱤᱭᱟᱹ ᱜᱚᱢᱠᱮ ᱥᱮ ᱟᱵᱚ ᱯᱩᱨᱩᱫᱷᱩᱞ ᱜᱚᱢᱠᱮ ᱠᱚ, ᱮᱠᱪᱩᱭᱮᱞᱤ ᱱᱩᱠᱩ ᱫᱚ ᱟᱵᱚ ᱱᱚᱣᱟ ᱚᱠᱟ ᱰᱚᱠᱭᱟᱨᱰ ᱨᱮᱱ ᱥᱤᱱᱤᱭᱟᱨ ᱯᱟᱨᱥᱚᱱ ᱠᱚ ᱛᱟᱦᱮᱸ ᱞᱮᱱ ᱛᱟᱦᱮᱸᱫ, ᱱᱤᱛᱚᱜ ᱫᱚᱠᱚ ᱱᱚᱣᱟ ᱪᱟᱹᱠᱨᱤ ᱥᱮ ᱱᱚᱠᱨᱤ ᱴᱷᱮᱱ ᱠᱷᱚᱱ ᱠᱚ ᱵᱤᱫᱟᱹᱭ ᱠᱚ ᱦᱟᱛᱟᱣ ᱟᱠᱟᱫᱼᱟ᱾ ᱟᱫᱚ ᱢᱤᱫᱴᱟᱝ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱩᱱᱠᱩ ᱠᱚ ᱦᱮᱡ ᱞᱮᱱᱛᱮ᱾ ᱟᱫᱚ ᱠᱤᱪᱷᱩ ᱜᱟᱱ ᱞᱤᱧ ᱠᱩᱞᱤ ᱵᱟᱲᱟ ᱧᱚᱜ ᱠᱮᱫ ᱠᱚᱣᱟ ᱪᱮᱫ ᱞᱮᱠᱟ ᱠᱚ ᱱᱤᱭᱟᱹ ᱥᱟᱞ ᱨᱮᱱᱟᱜ ᱯᱤᱠᱱᱤᱠ ᱥᱮ ᱵᱤᱨ ᱥᱳᱲᱮ ᱪᱮᱫ ᱞᱮᱠᱟ ᱠᱚ ᱵᱩᱡᱷᱟᱹᱣ ᱠᱮᱜᱼᱟ᱾ ᱟᱨ ᱴᱷᱤᱠ ᱜᱮᱭᱟ, ᱟᱹᱰᱤ ᱨᱟᱹᱥᱠᱟᱹ ᱵᱩᱡᱷᱟᱹᱣᱮᱱᱟ ᱩᱱᱠᱩ ᱥᱟᱞᱟᱜ ᱨᱚᱯᱚᱲ ᱠᱚ᱾ ᱟᱨ ᱱᱤᱦᱟᱹᱛᱤ ᱟᱨ ᱪᱮᱫ ᱠᱚᱞᱤᱧ ᱫᱮᱠᱷᱟᱣᱟ, ᱱᱤᱦᱟᱹᱛᱤ ᱟᱯᱮ ᱛᱚᱸᱜᱮ ᱛᱟᱲᱟᱜ ᱛᱟᱦᱮᱱ ᱛᱟᱵᱚᱱ ᱯᱮ ᱟᱨ ᱢᱟᱲᱟᱝ ᱥᱮᱱ ᱞᱟᱦᱟ ᱥᱮᱱ ᱧᱮᱞ ᱛᱟᱵᱚᱱ ᱯᱮ ᱵᱷᱤᱰᱤᱭᱳ ᱱᱚᱝᱠᱟ ᱜᱮ᱾ ᱵᱚᱭᱦᱟ ᱯᱮ ᱧᱮᱞᱮᱫ ᱛᱟᱵᱚᱱᱟ ᱱᱚᱜᱼᱚ ᱱᱚᱝᱠᱟ᱾ ᱟᱫᱚ ᱱᱚᱜᱼᱚ ᱱᱚᱝᱠᱟ ᱧᱮᱞᱮᱫᱼᱟ, ᱢᱤᱫᱴᱟᱝ ᱯᱞᱮᱴ ᱨᱮ ᱪᱮᱫ ᱞᱮᱠᱟ ᱠᱚ ᱫᱚᱦᱚ ᱟᱠᱟᱫ ᱯᱮ ᱧᱮᱞᱮᱫ ᱛᱟᱵᱚᱱᱟ ᱱᱚᱜᱼᱚ ᱱᱚᱝᱠᱟ᱾ ᱟᱨ ᱪᱮᱫ ᱯᱟᱣᱰᱟᱨ ᱠᱚ ᱢᱮᱱᱟᱜᱼᱟ ᱱᱟᱦᱟᱜ, ᱱᱚᱣᱟ ᱢᱚᱭᱫᱟ ᱠᱚ ᱥᱮ ᱵᱮᱥᱚᱱ ᱠᱚ ᱪᱮᱫ ᱠᱚ ᱱᱟᱦᱟᱜ ᱱᱚᱝᱠᱟ ᱠᱚ ᱫᱚᱦᱚ ᱟᱠᱟᱫᱼᱟ᱾ ᱢᱤᱫᱴᱟᱝ ᱢᱤᱫᱴᱟᱝ ᱛᱮ ᱡᱚᱛᱚ ᱠᱚ ᱞᱟᱹᱭ ᱦᱚᱪᱚᱭᱮᱫ ᱠᱚᱣᱟ, ᱢᱮᱱᱠᱷᱟᱱ ᱫᱟᱹᱦᱲᱤ ᱠᱟᱱᱟ ᱠᱚ, ᱚᱱᱟᱜᱮ ᱢᱤᱫᱴᱟᱝ ᱤᱭᱩᱱᱤᱠ ᱠᱷᱮᱞ ᱫᱚ ᱱᱟᱦᱟᱜ ᱱᱚᱜᱼᱚᱭ᱾ ᱟᱨ ᱱᱚᱰᱮ ᱱᱚᱜᱼᱚᱭ ᱪᱟᱹᱞᱩ ᱟᱠᱟᱱ ᱜᱮᱭᱟ ᱱᱚᱰᱮ ᱯᱚᱭᱮᱱᱴ ᱱᱟᱦᱟᱜ᱾ ᱟᱨ ᱱᱟᱛᱮ ᱨᱮ ᱱᱟᱦᱟᱜ ᱱᱩᱠᱩ ᱞᱟᱭᱤᱱ ᱟᱠᱟᱱ ᱜᱮᱭᱟ ᱠᱚ᱾ ᱱᱚᱰᱮ ᱱᱟᱦᱟᱜ ᱱᱩᱠᱤᱱ ᱵᱚᱞᱮ ᱩᱞᱟᱹᱴ ᱠᱟᱪᱟᱞ ᱠᱤᱱ, ᱢᱤᱫ ᱦᱚᱲ ᱫᱟᱹᱦᱲᱤ ᱦᱚᱪᱚ ᱠᱟᱫᱮᱭᱟ᱾ ᱟᱹᱰᱤ ᱪᱮᱫ ᱞᱮᱠᱟ ᱱᱟᱦᱟᱜ ᱠᱤᱱ ᱠᱷᱮᱞᱟ ᱱᱟᱦᱟᱜ, ᱱᱤᱦᱟᱹᱛᱤᱧ ᱫᱮᱠᱷᱟᱣ ᱜᱮᱭᱟ ᱱᱟᱦᱟᱜ, ᱚᱱᱟ ᱜᱮ ᱟᱯᱮ ᱧᱮᱞ ᱛᱟᱵᱚᱱ ᱯᱮ᱾ ᱚᱱᱟ ᱦᱚᱸᱯᱮ ᱧᱮᱞᱮᱫᱼᱟ, ᱱᱚᱝᱠᱟ ᱠᱚ ᱦᱤᱡᱩᱜ ᱠᱟᱱᱟ ᱠᱤᱱ᱾ ᱧᱩ ᱵᱳᱛᱚᱞᱟᱱ ᱞᱮᱠᱟ ᱦᱟᱱᱛᱮ ᱱᱟᱛᱮ ᱛᱟᱲᱟᱢ ᱱᱚᱝᱠᱟ ᱱᱟᱦᱟᱜ᱾ ᱟᱫᱚ ᱴᱷᱤᱠ ᱠᱤᱱ ᱞᱟᱹᱭ ᱫᱟᱲᱮᱭᱟᱜ ᱠᱟᱱᱟ ᱥᱮ ᱵᱟᱝ? ᱪᱮᱫ ᱠᱚ ᱱᱟᱦᱟᱜ ᱟᱯᱮ ᱧᱮᱞ ᱛᱟᱵᱚᱱ ᱯᱮ ᱱᱚᱜᱼᱚ ᱱᱚᱝᱠᱟ᱾ ᱯᱟᱱ ᱯᱩᱨᱤ ᱠᱟᱱᱟ᱾ ᱯᱩᱥᱛᱚ ᱠᱟᱱᱟ, ᱯᱩᱥᱛᱚ᱾ ᱚᱱᱟ ᱥᱟᱭ ᱢᱮ, ᱱᱚᱣᱟ ᱞᱟᱹᱭ ᱢᱮ᱾ ᱵᱟᱨ ᱛᱤ ᱛᱮᱦᱚᱸ ᱵᱤᱱ ᱥᱟᱵ ᱫᱟᱲᱮᱭᱟᱜ ᱜᱮᱭᱟ᱾ ᱱᱚᱣᱟ ᱪᱮᱫ ᱠᱟᱱᱟ ᱟᱨᱦᱚᱸ ᱧᱮᱞ ᱛᱟᱵᱚᱱ ᱯᱮ ᱵᱚᱭᱦᱟ, ᱪᱮᱫ ᱞᱮᱠᱟ ᱟᱹᱰᱤ ᱨᱳᱢᱟᱱᱴᱤᱠ ᱠᱷᱮᱞ, ᱢᱟᱱᱮ ᱤᱱᱴᱟᱨᱮᱥᱴᱤᱝ ᱵᱩᱡᱷᱟᱹᱜ ᱠᱟᱱᱟ ᱱᱚᱣᱟ ᱧᱮᱞ ᱛᱮᱦᱚᱸ ᱜᱮ᱾ ᱮᱠᱫᱚᱢ ᱡᱚᱛᱚ ᱴᱷᱤᱠ ᱴᱷᱤᱠ ᱜᱮ ᱞᱟᱹᱭᱮᱜᱼᱟ, ᱢᱮᱱᱠᱷᱟᱱ ᱢᱤᱫᱴᱮᱱ ᱢᱤᱫᱴᱮᱱ ᱨᱮ ᱠᱚ ᱢᱟᱭᱱᱟᱥ ᱠᱚ ᱡᱚᱜᱚᱜ ᱠᱟᱱᱟ ᱠᱚ᱾ ᱫᱟᱬᱟᱭ, ᱫᱟᱬᱟᱭ᱾ ᱡᱟᱦᱟᱸ ᱟᱫᱚ ᱮᱱᱛᱮ ᱨᱮᱦᱚᱸ ᱟᱹᱰᱤ ᱱᱟᱯᱟᱭ ᱠᱤᱱ ᱠᱷᱮᱞ ᱠᱮᱜᱼᱟ᱾ ᱟᱨ ᱵᱟᱨᱭᱟ ᱠᱤᱱ ᱦᱤᱡᱩᱜ ᱠᱟᱱᱟ ᱜᱮᱭᱟ, ᱱᱩᱠᱤᱱ ᱧᱮᱞᱮᱫ ᱠᱤᱱᱟ᱾ ᱦᱟᱸᱰᱮ ᱟᱨ ᱠᱤᱱ ᱵᱟᱨ ᱦᱚᱲ ᱠᱤᱱ ᱛᱤᱸᱜᱩ ᱟᱠᱟᱱ ᱜᱮᱭᱟ ᱱᱟᱜ᱾ ᱟᱫᱚ ᱵᱚᱭᱦᱟ ᱠᱚ, ᱢᱮᱫ ᱠᱚ ᱫᱟᱹᱲᱤ ᱟᱠᱟᱫ ᱠᱤᱱᱟ ᱱᱟᱦᱟᱜ᱾ ᱟᱫᱚ ᱱᱚᱜᱼᱚ ᱱᱚᱝᱠᱟ ᱱᱚᱜᱼᱚᱭ ᱠᱤᱱ ᱦᱤᱡᱩᱜ ᱠᱟᱱᱟ᱾ ᱟᱨ ᱠᱷᱮᱞ ᱫᱚ ᱪᱟᱹᱞᱩ ᱟᱠᱟᱱᱟ, ᱢᱮᱱᱠᱷᱟᱱ ᱚᱸᱰᱮ ᱱᱚᱜᱼᱚᱭ ᱯᱮ ᱧᱮᱞᱮᱫ ᱛᱟᱵᱚᱱᱟ᱾ ᱪᱮᱫ ᱞᱮᱠᱟ ᱱᱟᱜ ᱱᱚᱜᱼᱚᱭ ᱪᱮᱫ ᱠᱤᱱ ᱵᱟᱰᱟᱭ ᱫᱟᱲᱮᱭᱟᱜ ᱠᱟᱱᱟ ᱥᱮ ᱵᱟᱝ ᱱᱟᱜ ᱚᱱᱟ ᱠᱚᱜᱮ ᱟᱫᱚ ᱯᱮ ᱧᱮᱞᱮᱫ ᱛᱟᱵᱚᱱᱟ ᱱᱚᱜᱼᱚ ᱱᱚᱝᱠᱟ᱾ ᱟᱫᱚ ᱱᱚᱣᱟ ᱡᱩᱫᱤ ᱚᱠᱚᱭ ᱵᱮᱥ ᱥᱮ ᱴᱷᱤᱠ ᱞᱟᱹᱭ ᱠᱮᱜᱼᱟ ᱛᱚᱵᱮ ᱠᱷᱟᱱ ᱱᱟᱜ ᱟᱫᱚ ᱩᱱᱠᱤᱱ ᱱᱟᱜ ᱯᱨᱟᱭᱤᱡᱽ ᱫᱚᱠᱤᱱ ᱧᱟᱢᱮᱜᱼᱟ ᱱᱟᱜ ᱱᱚᱜᱼᱚ ᱱᱚᱝᱠᱟ᱾ ᱠᱷᱮᱞ ᱫᱚ ᱟᱹᱰᱤ ᱱᱟᱯᱟᱭ ᱜᱮ ᱦᱩᱭᱱᱟ ᱟᱨ ᱵᱟᱹᱲᱛᱤ ᱪᱮᱫ ᱠᱚ ᱱᱟᱜ ᱵᱚ ᱧᱮᱞ ᱫᱟᱲᱮᱭᱟᱜᱼᱟ ᱱᱟᱜ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱹᱰᱤ ᱨᱳᱢᱟᱱᱴᱤᱠ ᱥᱮ ᱢᱤᱫᱴᱟᱝ ᱮᱱᱡᱚᱭᱢᱮᱱᱴ ᱠᱷᱮᱞ ᱵᱚ ᱧᱮᱞ ᱠᱮᱜᱼᱟ ᱱᱚᱜᱼᱚ ᱱᱚᱝᱠᱟ᱾ ᱟᱨ ᱵᱟᱹᱲᱛᱤ ᱠᱚ ᱪᱮᱫ ᱠᱚᱞᱤᱧ ᱫᱮᱠᱷᱟᱣᱟ ᱱᱟᱜ, ᱟᱯᱮ ᱛᱟᱦᱮᱱ ᱛᱟᱵᱚᱱ ᱯᱮ ᱱᱚᱝᱠᱟ ᱜᱮ᱾ ᱵᱚᱭᱦᱟ ᱠᱚᱯᱮ ᱧᱮᱞᱮᱫ ᱛᱟᱵᱚᱱᱟ ᱱᱚᱰᱮ ᱜᱟᱹᱰᱤ ᱥᱮ ᱟᱵᱚᱱᱟᱜ ᱵᱷᱟᱭᱠᱮᱞ ᱴᱨᱟᱱᱥᱯᱳᱨᱴᱤᱝ ᱵᱟᱠᱷᱨᱟ ᱛᱮ ᱠᱚ ᱟᱹᱜᱩ ᱟᱠᱟᱫ ᱛᱟᱵᱚᱱᱟ ᱱᱚᱜᱼᱚᱭ᱾ ᱤᱱᱰᱤᱭᱟᱱ ᱱᱮᱵᱷᱤ ᱨᱮᱱᱟᱜ ᱚᱞ ᱟᱠᱟᱱᱟ ᱱᱚᱜᱼᱚᱭ ᱛᱚᱨᱟ, ᱵᱟᱨᱭᱟ ᱵᱚᱥ ᱢᱮᱱᱟᱜᱼᱟ ᱟᱨ ᱱᱚᱜᱼᱚ ᱱᱚᱝᱠᱟ᱾ ᱟᱨ ᱟᱹᱰᱤᱜᱟᱱ ᱱᱚᱰᱮ ᱠᱤᱪᱷᱩᱜᱟᱱ ᱜᱤᱫᱽᱨᱟᱹ ᱵᱟᱠᱷᱨᱟ ᱚᱱᱟ ᱠᱷᱮᱞᱳᱱᱟ ᱠᱚᱠᱚ ᱟᱹᱜᱩ ᱟᱠᱟᱫ ᱯᱮ ᱧᱮᱞᱮᱫ ᱛᱟᱵᱚᱱᱟ ᱱᱚᱜᱼᱚ ᱱᱚᱝᱠᱟ᱾ ᱟᱭᱤᱥᱠᱨᱤᱢ ᱠᱚ ᱥᱮ ᱦᱟᱱᱛᱮ ᱨᱮ ᱠᱚ ᱪᱟᱹᱞᱩ ᱟᱠᱟᱫ ᱛᱟᱵᱚᱱᱟ᱾ ᱟᱨ ᱱᱚᱰᱮ ᱫᱚ ᱦᱟᱸᱜ ᱠᱚ ᱫᱟᱠᱟ ᱠᱚ ᱟᱹᱜᱩ ᱟᱠᱟᱫ ᱛᱟᱵᱚᱱᱟ, ᱚᱱᱟ ᱜᱟᱹᱰᱤ ᱠᱟᱱᱟ ᱱᱚᱜᱼᱚ ᱱᱚᱛᱮ ᱨᱮ᱾ ᱟᱨ ᱱᱚᱛᱮ ᱨᱮᱯᱮ ᱧᱮᱞᱮᱫ ᱛᱟᱵᱚᱱᱟ ᱱᱤᱛᱚᱜ ᱱᱟᱦᱟᱜ ᱯᱤᱠᱱᱤᱠ ᱢᱟ ᱵᱟᱲᱟᱭ ᱠᱚᱨᱟ ᱠᱟᱛᱷᱟ, ᱵᱤᱨ ᱥᱚᱲᱮ, ᱟᱫᱚ ᱥᱚᱲᱮ ᱠᱚᱠᱚ ᱥᱮ ᱡᱚᱢᱟᱜ ᱠᱚᱠᱚ ᱟᱹᱜᱩ ᱥᱮᱴᱮᱨ ᱠᱮᱫ ᱛᱟᱵᱚᱱ ᱜᱮᱭᱟ ᱱᱟᱦᱟᱜ ᱵᱟᱹᱭ ᱵᱟᱹᱭ ᱛᱮ ᱱᱚᱜᱼᱚ ᱱᱚᱝᱠᱟ᱾ ᱟᱨ ᱛᱚᱵᱮ ᱱᱟᱦᱟᱜ ᱱᱤᱛᱚᱜ ᱮᱛᱚᱦᱚᱵ ᱡᱚᱜᱚᱜᱼᱟ ᱱᱟᱦᱟᱜ ᱟᱵᱚᱣᱟᱜ ᱚᱠᱟ ᱡᱚᱢ ᱧᱩ ᱠᱚ ᱥᱮ ᱪᱮᱫ ᱞᱮᱠᱟ ᱪᱮᱫ ᱠᱚ ᱱᱟᱦᱟᱜ, ᱟᱫᱚ ᱪᱮᱫ ᱠᱚᱠᱚ ᱟᱭᱴᱮᱢ ᱟᱠᱟᱫᱼᱟ ᱱᱤᱭᱟᱹ ᱛᱮᱞᱤᱧ ᱫᱮᱠᱷᱟᱣ ᱟᱯᱮᱭᱟ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ ᱱᱚᱝᱠᱟ ᱜᱮ᱾ ᱟᱨ ᱟᱹᱰᱤ ᱵᱟᱹᱭ ᱵᱟᱹᱭ ᱛᱮ ᱟᱵᱚ ᱵᱚ ᱮᱛᱚᱦᱚᱵ ᱡᱟᱣᱨᱟᱭᱟ ᱱᱟᱦᱟᱜ᱾ ᱱᱤᱛ ᱟᱯᱮ ᱛᱚᱸᱜᱮ ᱨᱮ ᱛᱟᱦᱮᱱ ᱛᱟᱵᱚᱱ ᱯᱮ᱾ ᱟᱫᱚ ᱵᱚᱭᱦᱟ ᱠᱚ, ᱮᱠᱪᱩᱭᱮᱞᱤ ᱡᱚᱢ ᱫᱚ ᱱᱟᱦᱟᱜ ᱱᱚᱜᱼᱚᱭ ᱮᱛᱚᱦᱚᱵ ᱡᱟᱣᱨᱟ ᱡᱚᱜᱚᱜ ᱠᱟᱱ ᱜᱮᱭᱟ ᱱᱟᱦᱟᱜ, ᱯᱮ ᱧᱮᱞᱮᱫ ᱛᱟᱵᱚᱱᱟ᱾ ᱠᱩᱲᱤ ᱦᱚᱯᱚᱱ ᱠᱚᱫᱚ ᱠᱚ ᱞᱟᱭᱤᱱ ᱟᱠᱟᱱ ᱜᱮᱭᱟ ᱱᱟᱦᱟᱜ ᱱᱚᱜᱼᱚ ᱱᱚᱝᱠᱟ᱾ ᱟᱨ ᱱᱤᱛᱚᱜ ᱡᱚᱛᱚ ᱠᱚ ᱦᱤᱡᱩᱜ ᱠᱟᱱ ᱛᱟᱵᱚᱱᱟ, ᱡᱚᱛᱚ ᱟᱵᱚ ᱵᱟᱹᱦᱩ ᱠᱩᱲᱤ ᱠᱚ ᱥᱮ ᱫᱟᱹᱭ ᱠᱚ ᱦᱤᱞᱤ ᱠᱚ ᱡᱚᱛᱚ ᱠᱚ ᱦᱤᱡᱩᱜ ᱠᱟᱱᱟ ᱦᱟᱸᱜ ᱱᱚᱛᱮ ᱱᱤᱛᱚᱜ᱾ ᱟᱨ ᱠᱚᱲᱟ ᱠᱚ ᱵᱟᱲᱟᱭ ᱠᱚᱲᱟ ᱠᱟᱛᱷᱟ ᱦᱟᱱᱛᱮ ᱨᱮ ᱛᱤᱸᱜᱩ ᱟᱠᱟᱱᱟ, ᱚᱠᱚᱭ ᱚᱠᱟ ᱠᱚᱨᱮ ᱯᱟᱹᱣᱨᱟᱹ ᱦᱟᱺᱰᱤ ᱠᱚ ᱧᱩᱭᱮᱫᱼᱟ ᱱᱟᱜ, ᱵᱟᱝ ᱵᱟᱲᱟᱭ ᱠᱟᱱᱟ᱾ ᱟᱨ ᱢᱮᱱᱠᱷᱟᱱ ᱟᱹᱰᱤ ᱱᱟᱯᱟᱭ ᱜᱮ ᱱᱟᱦᱟᱜ ᱱᱤᱛᱚᱜ ᱱᱟᱦᱟᱜ ᱟᱨᱟᱢᱵᱷᱚᱜ ᱠᱟᱱᱟ ᱡᱚᱢ ᱱᱚᱝᱠᱟ᱾ ᱴᱷᱤᱠ ᱜᱮᱭᱟ ᱛᱚᱵᱮ ᱵᱚᱭᱦᱟ ᱠᱚ, ᱟᱨ ᱠᱚᱱᱴᱤᱱᱤᱭᱩ ᱪᱮᱫ ᱠᱚ ᱵᱚ ᱫᱮᱠᱷᱟᱣᱮᱫ ᱱᱟᱦᱟᱜ ᱱᱚᱣᱟ ᱪᱮᱱᱮᱞ ᱨᱮ, ᱛᱟᱦᱮᱱ ᱛᱟᱵᱚᱱ ᱯᱮ᱾ ᱢᱟ ᱞᱮᱠᱷᱟᱱ ᱵᱮᱱ ᱦᱤᱡᱩᱜ ᱵᱤᱱ᱾ ᱟᱫᱚ ᱵᱚᱭᱦᱟ ᱠᱚ, ᱱᱚᱜᱼᱚᱭ ᱯᱮ ᱧᱮᱞᱮᱫ ᱛᱟᱵᱚᱱᱟ ᱛᱮᱦᱮᱧᱟᱜ ᱚᱠᱟ ᱟᱵᱚ ᱰᱚᱠᱮᱴ ᱥᱟᱱᱛᱟᱲ ᱵᱤᱨ ᱥᱳᱲᱮ ᱱᱟᱦᱟᱜ ᱱᱚᱜᱼᱚᱭ ᱯᱮ ᱧᱮᱞᱮᱫᱼᱟ ᱫᱟᱠᱟ ᱠᱚ, ᱟᱨ ᱚᱱᱟ ᱥᱟᱶᱛᱮ ᱪᱮᱫ ᱠᱚ ᱱᱟᱦᱟᱜ ᱱᱚᱜᱼᱚᱭ ᱯᱮ ᱧᱮᱞᱮᱫᱼᱟ ᱥᱤᱢ ᱡᱤᱞ ᱠᱚ ᱥᱮ ᱪᱮᱫ ᱠᱚ ᱱᱚᱜᱼᱚ ᱱᱚᱝᱠᱟ ᱟᱹᱜᱩ ᱦᱩᱭ ᱠᱟᱱᱟ ᱱᱟᱦᱟᱜ᱾ ᱟᱫᱚ ᱢᱮᱱᱠᱷᱟᱱ ᱡᱚᱢ ᱢᱟ ᱵᱟᱹᱞᱤᱧ ᱡᱚᱢ ᱟᱠᱟᱫ ᱱᱟᱦᱟᱜ, ᱠᱷᱟᱹᱞᱤ ᱞᱟᱹᱭ ᱜᱮᱞᱤᱧ ᱞᱟᱹᱭᱮᱫ ᱮᱱᱟᱝ ᱠᱷᱚᱱ᱾ ᱟᱫᱚ ᱡᱚᱢ ᱞᱮᱜᱮ ᱵᱚ, ᱡᱟᱹᱥᱛᱤ ᱫᱚ ᱦᱟᱸᱜ ᱪᱮᱫ ᱞᱤᱧ ᱞᱟᱹᱭᱟ, ᱟᱫᱚ ᱡᱚᱢ ᱵᱟᱲᱟ ᱠᱟᱛᱮᱫ ᱩᱛᱟᱹᱨ ᱟᱵᱚ ᱵᱩᱡᱷᱟᱹᱣ ᱧᱟᱢᱟ ᱱᱟᱦᱟᱜ ᱪᱮᱫ ᱞᱮᱠᱟ ᱛᱮᱦᱮᱧᱟᱜ ᱥᱚᱲᱮ ᱪᱮᱫ ᱞᱮᱠᱟ ᱵᱩᱡᱷᱟᱹᱜ ᱠᱟᱱᱟ᱾ ᱟᱨ ᱴᱷᱤᱠ ᱜᱮᱭᱟ ᱛᱚᱵᱮ, ᱱᱚᱜᱼᱚ ᱱᱚᱝᱠᱟ ᱛᱮᱦᱮᱧ ᱵᱚ ᱡᱚᱢ ᱡᱚᱜ ᱞᱮᱜᱮ, ᱛᱟᱨᱯᱚᱨᱮ ᱤᱱᱟᱹ ᱯᱚᱨᱮ ᱱᱟᱦᱟᱜ ᱟᱫᱚ ᱞᱟᱹᱭᱟ ᱱᱟᱦᱟᱜ ᱪᱮᱫ ᱞᱮᱠᱟ ᱥᱤᱵᱤᱞ ᱠᱟᱱᱟ ᱥᱮ ᱵᱟᱝ᱾ ᱟᱫᱚ ᱴᱷᱤᱠ ᱜᱮᱭᱟ ᱛᱚᱵᱮ, ᱪᱚᱞᱚ᱾ ᱵᱚᱭᱦᱟ, ᱱᱚᱜᱼᱚ ᱱᱚᱝᱠᱟ ᱵᱩᱰᱟᱹ ᱵᱩᱰᱟᱹ ᱞᱤᱧ ᱫᱩᱲᱩᱵ ᱟᱠᱟᱱᱟ᱾ ᱡᱚᱢ ᱫᱟᱭ ᱫᱟᱭ ᱠᱟᱱᱟᱞᱤᱧ ᱱᱚᱜᱼᱚᱭ᱾ ᱟᱫᱚ ᱢᱟᱱᱮ ᱪᱮᱫ ᱢᱤᱫᱴᱟᱝ ᱡᱚᱢ ᱵᱟᱲᱟ ᱠᱟᱛᱮᱫ ᱟᱹᱰᱤ ᱨᱮᱥᱟᱲ ᱧᱚᱜ ᱵᱩᱡᱷᱟᱹᱜ ᱠᱟᱱᱟ᱾ ᱚᱱᱟ ᱵᱟᱲᱮ ᱫᱟᱨᱮ ᱵᱩᱴᱟᱹ ᱨᱮ ᱱᱚᱜᱼᱚᱭ ᱫᱩᱲᱩᱵ ᱦᱩᱭ ᱟᱠᱟᱱᱟ᱾ ᱜᱤᱫᱽᱨᱟᱹ ᱛᱟᱭᱚᱢ ᱥᱮᱫ ᱨᱮ ᱪᱮᱨᱚ ᱵᱮᱨᱚᱜ ᱠᱟᱱᱟ ᱠᱚ ᱠᱤᱥᱱᱤ ᱪᱮᱬᱮ ᱞᱮᱠᱟ᱾ ᱟᱨ ᱟᱹᱞᱤᱧ ᱦᱚᱸ ᱠᱷᱟᱹᱞᱤ ᱱᱚᱰᱮ ᱯᱩᱨᱟᱹ ᱫᱩᱲᱩᱵ ᱦᱩᱭ ᱠᱟᱱᱟ᱾ ᱟᱫᱚ ᱨᱟᱹᱥᱠᱟᱹ ᱜᱮ ᱵᱩᱡᱷᱟᱹᱜ ᱠᱟᱱᱟ᱾ ᱛᱮᱦᱮᱧᱟᱜ ᱚᱠᱟ ᱫᱟᱠᱟ ᱠᱚ ᱡᱚᱢ ᱵᱟᱲᱟ ᱦᱩᱭᱱᱟ, ᱟᱹᱰᱤ ᱨᱟᱹᱥᱠᱟᱹ ᱟᱨ ᱥᱤᱵᱤᱞ ᱦᱚᱸ ᱥᱤᱵᱤᱞ ᱞᱮᱱ ᱜᱮ ᱛᱟᱦᱮᱸᱫ᱾ ᱪᱮᱫ ᱞᱮᱠᱟ ᱥᱤᱵᱤᱞ ᱞᱮᱱᱟ ᱥᱮ ᱵᱟᱝ? ᱪᱤᱠᱮᱱ ᱦᱩᱭ ᱞᱮᱱᱟ, ᱫᱮᱥᱤ ᱪᱤᱠᱮᱱ ᱟᱨ ᱢᱚᱴᱚᱱ ᱦᱩᱭ ᱞᱮᱱ ᱛᱟᱦᱮᱸᱫ᱾ ᱦᱳᱭ᱾ ᱦᱳᱭ᱾ ᱟᱫᱚ ᱛᱤᱱᱟᱹᱜ ᱮᱢ ᱡᱚᱢᱟ? ᱞᱟᱡ ᱨᱮ ᱛᱤᱱᱟᱹᱜ ᱥᱟᱵ ᱤᱱᱟᱹᱜᱮᱢ ᱡᱚᱢᱟ, ᱡᱟᱹᱥᱛᱤ ᱢᱟ ᱵᱟᱭ, ᱟᱨ ᱞᱟᱡ ᱠᱚ ᱠᱷᱟᱨᱟᱯᱚᱜᱼᱟ ᱵᱟᱝᱠᱷᱟᱱ᱾ ᱟᱨ ᱡᱟᱦᱟᱸ ᱡᱚᱢ ᱵᱟᱲᱟ ᱦᱩᱭᱱᱟ, ᱟᱨ ᱡᱟᱦᱟᱸ ᱡᱩᱴᱤᱡ ᱡᱚᱴᱟ ᱦᱚᱸ ᱡᱚᱢ ᱦᱩᱭᱮᱱ ᱜᱮᱭᱟ᱾ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱨ ᱯᱟᱹᱪᱷᱞᱟᱹ ᱥᱮᱫ ᱨᱮ ᱵᱷᱤᱭᱩ ᱯᱮ ᱧᱮᱞᱮᱫᱼᱟ, ᱟᱹᱰᱤ ᱯᱷᱟᱭᱤᱱ ᱧᱮᱞᱚᱜ ᱠᱟᱱᱟ᱾ ᱰᱩᱝᱨᱤ ᱵᱩᱨᱩ ᱥᱮ ᱱᱚᱝᱠᱟ ᱤᱭᱟᱹ ᱫᱚ ᱵᱟᱹᱪᱩᱜᱼᱟ ᱱᱟᱦᱟᱜ, ᱠᱷᱟᱹᱞᱤ ᱡᱟᱥᱴ ᱢᱤᱫᱴᱟᱝ ᱯᱷᱤᱞᱰ ᱞᱮᱠᱟ ᱢᱮᱱᱟᱜᱼᱟ ᱥᱟᱭᱤᱰ ᱨᱮ ᱱᱚᱝᱠᱟ᱾ ᱟᱨ ᱱᱟᱛᱮ ᱨᱮ ᱡᱚᱢ ᱠᱚ ᱪᱟᱹᱞᱩ ᱟᱠᱟᱫ ᱜᱮᱭᱟ ᱟᱹᱰᱤ ᱜᱟᱱ, ᱱᱟᱛᱮ ᱯᱮ ᱧᱮᱞᱮᱫ ᱠᱚᱣᱟ ᱟᱹᱰᱤ ᱜᱟᱱ ᱦᱟᱹᱠᱩ ᱠᱚ ᱛᱤᱸᱜᱩ ᱟᱠᱟᱱ ᱜᱮᱭᱟ, ᱱᱤᱛᱚᱜ ᱦᱚᱸ ᱡᱚᱢᱮᱫ ᱜᱮᱭᱟ ᱠᱚ᱾ ᱡᱚᱢ ᱵᱟᱲᱟ ᱠᱟᱛᱮᱫ ᱟᱵᱚ ᱢᱟ ᱡᱟᱦᱟᱸ ᱱᱚᱜᱼᱚ ᱱᱚᱝᱠᱟ ᱨᱮᱥᱴ ᱵᱚ ᱦᱟᱛᱟᱣᱮᱫ ᱱᱤᱛᱚᱜ ᱱᱚᱝᱠᱟ᱾ ᱟᱫᱚ ᱴᱷᱤᱠ ᱜᱮᱭᱟ ᱛᱚᱵᱮ ᱵᱚᱭᱦᱟ, ᱟᱨ ᱡᱟᱦᱟᱸ ᱛᱚᱵᱮ ᱟᱨ ᱢᱟᱲᱟᱝ ᱠᱚᱨᱮ ᱪᱮᱫ ᱠᱚᱧ ᱫᱮᱠᱷᱟᱣᱟ ᱱᱟᱦᱟᱜ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ ᱱᱚᱝᱠᱟ ᱜᱮ᱾ ᱧᱮᱞᱮᱜᱼᱟ, ᱠᱷᱮᱲ ᱫᱚ ᱪᱟᱹᱞᱩ ᱟᱠᱟᱱᱟ, ᱩᱞᱟᱹᱴ ᱠᱟᱪᱟᱲ ᱜᱮ ᱡᱚᱛᱚ ᱦᱚᱲ ᱜᱮ ᱛᱮᱦᱮᱧ ᱫᱚ ᱮᱠᱡᱟᱢ ᱪᱟᱹᱞᱩ ᱟᱠᱟᱱ ᱞᱮᱠᱟ ᱵᱩᱡᱷᱟᱹᱜ ᱠᱟᱱᱟ᱾ ᱤᱱᱟᱹ ᱛᱟᱭᱚᱢ ᱡᱚᱛᱚ ᱠᱚ 58, ᱚᱞ ᱠᱚ ᱪᱟᱹᱞᱩ ᱟᱠᱟᱱᱟ᱾ 58᱾ ᱟᱹᱞᱤᱧ ᱦᱚᱸ ᱪᱟᱹᱞᱩ ᱟᱠᱟᱫ ᱛᱟᱹᱞᱤᱧ ᱦᱮᱱᱟᱜ᱾ ᱞᱟᱠᱤ ᱱᱟᱢᱵᱟᱨ 58᱾ ᱵᱟᱲᱟ ᱠᱟᱛᱮ ᱱᱚᱜᱼᱚ ᱱᱚᱝᱠᱟ᱾ ᱡᱚᱛᱚ ᱦᱚᱲ ᱠᱚ ᱪᱟᱹᱞᱩ ᱟᱠᱟᱱᱟ᱾ 58᱾ ᱦᱮᱸ, ᱱᱚᱰᱮ᱾ ᱟᱫᱚ ᱵᱚᱭᱦᱟ ᱠᱚ, ᱮᱠᱪᱩᱭᱮᱞᱤ ᱱᱟᱦᱟᱜ ᱱᱤᱛᱚᱜ ᱫᱚ ᱯᱨᱟᱭᱤᱡᱽ ᱠᱚ ᱰᱤᱥᱴᱨᱤᱵᱤᱭᱩᱴ ᱞᱟᱹᱜᱤᱫ ᱥᱮ ᱥᱤᱨᱯᱟᱹ ᱪᱟᱯᱟᱞ ᱟᱠᱷᱲᱟ ᱱᱟᱦᱟᱜ ᱮᱛᱚᱦᱚᱵᱚᱜ ᱠᱟᱱᱟ᱾ ᱟᱨ ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱜᱟᱹᱠᱷᱩᱲᱤᱭᱟᱹ ᱜᱚᱢᱠᱮ ᱠᱚᱠᱚ ᱫᱩᱲᱩᱵ ᱟᱠᱟᱱᱟ ᱱᱟᱦᱟᱜ, ᱫᱮᱠᱷᱟᱣ ᱧᱚᱜ ᱟᱯᱮ ᱠᱟᱱᱟ᱾ ᱱᱚᱰᱮ ᱠᱚ ᱫᱩᱲᱩᱵ ᱟᱠᱟᱱ ᱛᱟᱵᱚᱱᱟ ᱟᱵᱚᱨᱮᱱ ᱜᱟᱹᱠᱷᱩᱲᱤᱭᱟᱹ ᱯᱩᱨᱩᱫᱷᱩᱞ ᱜᱚᱢᱠᱮ ᱛᱟᱠᱚ᱾ ᱟᱵᱚᱱᱟᱜ ᱚᱠᱟ 2023 ᱥᱟᱞ ᱨᱮ ᱚᱠᱟ ᱱᱟᱦᱟᱜ ᱱᱟᱵᱷᱟᱞ ᱰᱚᱠᱭᱟᱨᱰ ᱥᱟᱱᱛᱟᱲ ᱵᱤᱨ ᱥᱳᱲᱮ ᱦᱩᱭ ᱞᱮᱱ ᱛᱟᱦᱮᱸᱫ, ᱚᱱᱟ ᱠᱚᱜᱮ ᱱᱤᱛᱚᱜ ᱟᱵᱚ ᱚᱠᱚᱭ ᱠᱚᱠᱚ ᱠᱷᱮᱞᱳᱰ ᱟᱹᱰᱤ ᱜᱟᱱ ᱛᱟᱦᱮᱸ ᱞᱮᱱ ᱛᱟᱦᱮᱸᱫ, ᱠᱷᱮᱞᱳᱰ ᱠᱚ ᱚᱠᱚᱭ ᱠᱚ ᱯᱷᱟᱥᱴ ᱥᱮ ᱥᱮᱠᱮᱱᱰ ᱠᱚᱠᱚ ᱧᱟᱢ ᱟᱠᱟᱫᱼᱟ, ᱩᱱᱠᱩ ᱜᱮ ᱱᱟᱦᱟᱜ ᱠᱤᱪᱷᱩ ᱱᱤᱛᱚᱜ ᱠᱚ ᱯᱨᱟᱭᱤᱡᱽ ᱠᱚᱠᱚ ᱮᱢᱟ ᱠᱚᱣᱟ ᱱᱟᱦᱟᱜ᱾ ᱟᱫᱚ ᱴᱷᱤᱠᱟᱹ ᱵᱩᱴᱟᱹ ᱧᱮᱞ ᱛᱟᱵᱚᱱ ᱯᱮ, ᱚᱠᱚᱭ ᱠᱚ ᱫᱟᱲᱮ ᱠᱟᱱᱟ, ᱵᱟᱠᱚ ᱫᱟᱲᱮ ᱠᱟᱱᱟ, ᱚᱠᱚᱭ ᱠᱚ ᱮᱢᱟ ᱠᱚ ᱠᱟᱱᱟ, ᱚᱱᱟᱛᱮ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱟᱦᱟᱜ᱾ ᱱᱚᱣᱟ ᱥᱤᱨᱯᱟᱹ ᱪᱟᱞ ᱞᱟᱹᱜᱤᱫ ᱟᱵᱚ ᱥᱮᱠᱨᱮᱴᱟᱨᱤ ᱜᱚᱢᱠᱮ ᱠᱟᱞᱤᱫᱟᱥ ᱢᱩᱨᱢᱩ ᱛᱟᱹᱠᱤᱱ ᱱᱮᱦᱚᱨ ᱠᱤᱱᱟ, ᱱᱚᱣᱟ ᱥᱤᱨᱯᱟᱹ ᱠᱤᱱ ᱪᱟᱞᱟ᱾ ᱨᱟᱡᱮᱥ ᱢᱩᱨᱢᱩ ᱮᱱᱰ ᱯᱷᱮᱢᱤᱞᱤ᱾ ᱥᱮᱠᱮᱱᱰ ᱠᱷᱮᱞᱳᱰ ᱛᱟᱦᱮᱸ ᱞᱮᱱ ᱛᱟᱵᱚᱱᱟ ᱞᱮᱢᱚᱱ ᱮᱱᱰ ᱥᱯᱩᱱ, ᱪᱟᱢᱚᱪ ᱨᱮ ᱞᱮᱵᱩ ᱫᱚᱦᱚ ᱠᱟᱛᱮ ᱫᱟᱹᱲ᱾ ᱚᱱᱟᱨᱮ ᱫᱚᱥᱟᱨ ᱥᱤᱨᱯᱟᱹ ᱦᱟᱢᱮᱴ ᱠᱟᱜᱼᱟᱭ ᱱᱤᱛᱟ ᱴᱩᱰᱩ᱾ ᱱᱤᱛᱟ ᱴᱩᱰᱩ, ᱫᱚᱥᱟᱨ ᱥᱤᱨᱯᱟᱹ᱾ ᱣᱟᱭᱤᱯᱷ ᱚᱯᱷ ᱠᱟᱞᱩ ᱴᱩᱰᱩ᱾ ᱢᱟ ᱟᱹᱵᱤᱱ ᱦᱮᱡ ᱠᱟᱛᱮ ᱟᱹᱵᱤᱱᱟᱜ ᱞᱤᱧ ᱱᱮᱦᱚᱨ ᱠᱤᱱᱟ ᱢᱚᱛᱷᱩᱨᱟᱢ ᱵᱟᱥᱠᱮ ᱥᱟᱨ ᱛᱟᱹᱠᱤᱱ᱾ सेंटर में बैठ जाती हूँ। मेरे पास बैठो। ᱯᱩᱭᱞᱩ ᱥᱤᱨᱯᱟᱹ ᱠᱟᱨᱢᱟ ᱢᱟᱨᱰᱤ᱾ ᱦᱮᱸ, ᱟᱹᱵᱤᱱ ᱵᱤᱱ ᱤᱫᱤ ᱫᱟᱲᱮᱭᱟᱜᱼᱟ, ᱣᱟᱭᱤᱯᱷ ᱚᱯᱷ ᱪᱚᱱᱫᱚᱱ᱾ ᱫᱚᱥᱟᱨ ᱥᱤᱨᱯᱟᱹ ᱨᱤᱢᱟ ᱢᱩᱨᱢᱩ᱾ ᱱᱚᱣᱟ ᱥᱤᱨᱯᱟᱹ ᱪᱟᱞ ᱞᱟᱹᱜᱤᱫ ᱞᱤᱧ ᱱᱮᱦᱚᱨ ᱠᱤᱱᱟ ᱛᱮᱦᱮᱧ ᱟᱵᱚ ᱱᱚᱣᱟ ᱡᱟᱦᱟᱸ ᱤᱵᱷᱮᱱᱴ ᱠᱟᱱᱟ, ᱡᱟᱦᱟᱸᱭ ᱟᱵᱚᱨᱮᱱ ᱠᱳᱚᱨᱰᱤᱱᱮᱴᱚᱨ, ᱡᱟᱦᱟᱸᱭᱟᱜ ᱠᱩᱨᱩᱢᱩᱴᱩ ᱛᱮ ᱛᱮᱦᱮᱧ ᱟᱵᱚ ᱱᱚᱰᱮ ᱥᱚᱲᱮ ᱵᱚᱱ ᱡᱚᱢ ᱟᱠᱟᱫᱼᱟ, ᱫᱟᱥᱨᱚᱛᱷ ᱢᱟᱨᱰᱤ ᱵᱟᱹᱵᱩ ᱛᱟᱹᱠᱤᱱ᱾ ᱱᱚᱣᱟ ᱥᱤᱨᱯᱟᱹ ᱫᱚᱠᱤᱱ ᱪᱟᱞᱮᱜᱼᱟ ᱫᱟᱥᱨᱚᱛᱷ ᱢᱟᱨᱰᱤ ᱵᱟᱹᱵᱩ ᱛᱟᱹᱠᱤᱱ᱾ ᱛᱤ ᱛᱷᱟᱭᱚ ᱠᱟᱛᱮ ᱵᱚᱱ ᱥᱟᱨᱦᱟᱣ ᱠᱤᱱᱟ, ᱟᱹᱰᱤ ᱠᱩᱨᱩᱢᱩᱴᱩ ᱠᱟᱛᱮ᱾ ᱜᱚᱭᱛᱚᱢ ᱦᱮᱢᱵᱨᱚᱢ᱾ ᱯᱩᱭᱞᱩ ᱥᱤᱨᱯᱟᱹ ᱪᱳᱭᱛᱚᱱ ᱦᱮᱢᱵᱨᱚᱢ᱾ ᱧᱩᱛᱩᱢ ᱨᱮ ᱞᱟᱜᱟᱣ ᱠᱚᱜ ᱠᱟᱜ᱾ ᱱᱚᱣᱟ ᱥᱤᱨᱯᱟᱹ ᱫᱚᱠᱤᱱ ᱪᱟᱞᱮᱜᱼᱟ ᱟᱵᱚ ᱯᱨᱮᱥᱤᱰᱮᱱᱴ ᱜᱚᱢᱠᱮ ᱛᱨᱤᱞᱳᱪᱚᱱ ᱢᱟᱹᱡᱷᱤ ᱥᱟᱨ ᱛᱟᱹᱠᱤᱱ᱾ ᱡᱚᱢ᱾ ᱱᱚᱣᱟ ᱵᱤᱥᱠᱩᱴ ᱡᱚᱢ ᱨᱮ ᱟᱵᱚ ᱠᱩᱲᱤ ᱵᱚᱭᱦᱟ ᱠᱚᱦᱚᱸ ᱠᱚ ᱥᱮᱞᱮᱫ ᱞᱮᱱᱟ᱾ ᱫᱚᱥᱟᱨ ᱥᱤᱨᱯᱟᱹ ᱠᱤᱱ ᱦᱟᱢᱮᱴ ᱟᱠᱟᱫᱼᱟ ᱥᱚᱨᱳᱡᱤᱱᱤ ᱴᱩᱰᱩ᱾ ᱥᱚᱨᱡᱚᱱᱤ ᱴᱩᱰᱩ, ᱫᱚᱥᱟᱨ ᱥᱤᱨᱯᱟᱹ᱾ ᱱᱚᱣᱟ ᱥᱤᱨᱯᱟᱹ ᱫᱚᱠᱤᱱ ᱪᱟᱞᱮᱜᱼᱟ ᱥᱩᱨᱮᱥ ᱪᱚᱱᱫᱨᱚ ᱢᱩᱨᱰᱤ ᱥᱟᱨ ᱛᱟᱹᱠᱤᱱ᱾ ᱯᱩᱭᱞᱩ ᱥᱤᱨᱯᱟᱹ ᱞᱚᱠᱷᱢᱚᱱ ᱵᱟᱥᱠᱮ ᱥᱟᱨ ᱛᱟᱹᱠᱤᱱ᱾ ᱚᱠᱟ? ᱵᱟᱝ, ᱱᱚᱣᱟ ᱫᱚ ᱵᱟᱹᱦᱩ ᱠᱟᱱᱟᱭ᱾ ᱵᱮᱥᱴ ᱠᱷᱮᱞᱚᱱ, ᱢᱤᱭᱩᱡᱤᱠ ᱪᱮᱭᱟᱨ ᱢᱟᱨᱰᱤ᱾ ᱫᱚᱥᱟᱨ ᱥᱤᱨᱯᱟᱹ ᱢᱚᱛᱤᱢᱟᱱᱤ ᱢᱟᱨᱰᱤ, ᱱᱚᱣᱟ ᱥᱤᱨᱯᱟᱹ ᱪᱟᱞ ᱞᱟᱹᱜᱤᱫ ᱞᱤᱧ ᱱᱮᱦᱚᱨ ᱠᱤᱱᱟ ᱠᱟᱞᱤᱫᱟᱥ ᱢᱟᱨᱰᱤ ᱛᱟᱹᱠᱤᱱ, ᱥᱮᱠᱨᱮᱴᱟᱨᱤ ᱜᱚᱢᱠᱮ᱾ ᱯᱩᱭᱞᱩ ᱥᱤᱨᱯᱟᱹ ᱠᱟᱹᱨᱢᱤ ᱢᱟᱨᱰᱤ᱾ ᱵᱤᱱᱟ ᱦᱮᱡ ᱠᱟᱛᱮ ᱱᱚᱣᱟ ᱥᱤᱨᱯᱟᱹ ᱪᱟᱞ ᱵᱤᱱ᱾ ᱯᱩᱭᱞᱩ ᱥᱤᱨᱯᱟᱹ ᱠᱟᱹᱨᱢᱤ ᱢᱟᱨᱰᱤ᱾ ᱛᱤ ᱛᱷᱟᱭᱚ ᱠᱟᱛᱮ ᱵᱚᱱ ᱥᱟᱨᱦᱟᱣ ᱠᱤᱱᱟ᱾ ᱛᱮᱦᱮᱧ ᱟᱵᱚ ᱱᱚᱣᱟ ᱡᱟᱦᱟᱸ ᱵᱤᱨ ᱥᱳᱲᱮ 2023 ᱴᱨᱮᱡᱟᱨᱟᱨ ᱜᱚᱢᱠᱮ ᱵᱤᱠᱨᱚᱢ ᱦᱮᱢᱵᱨᱚᱢ, ᱢᱟ ᱜᱚᱢᱠᱮ ᱚᱠᱟ ᱥᱮᱫ ᱨᱮ ᱢᱮᱱᱟᱜ ᱵᱤᱱᱟ, ᱦᱤᱡᱩᱜ ᱟᱹᱵᱤᱱ, ᱥᱤᱨᱯᱟᱹ ᱵᱤᱱ ᱪᱟᱞᱟ᱾ ᱵᱤᱠᱨᱚᱢ ᱦᱮᱢᱵᱨᱚᱢ᱾ ᱯᱩᱭᱞᱩ ᱥᱤᱨᱯᱟᱹ ᱥᱚᱡᱚᱱᱤ᱾ ᱱᱚᱣᱟ ᱦᱟᱣᱩᱥᱯᱷᱩᱞ ᱨᱮ᱾ ᱟᱨ ᱜᱤᱫᱽᱨᱟᱹ ᱫᱚ ᱩᱱᱠᱩ ᱫᱚᱦᱚ ᱠᱟᱛᱮ ᱵᱚᱱ ᱮᱢᱟ ᱠᱤᱱᱟ, ᱜᱤᱫᱽᱨᱟᱹ ᱫᱚᱦᱚ ᱠᱟᱛᱮ ᱵᱚᱱ ᱮᱢᱟ ᱠᱤᱱᱟ ᱯᱮᱱᱴᱤᱝ ᱨᱮ᱾ ᱟᱪᱪᱷᱟ, ᱫᱚᱦᱚ ᱠᱟᱛᱮ ᱵᱚᱱ ᱮᱢᱟ ᱠᱚᱣᱟ, ᱱᱚᱝᱠᱟ ᱵᱚᱱ ᱮᱢᱟ ᱠᱚᱣᱟ ᱜᱤᱫᱽᱨᱟᱹ ᱫᱚ, ᱮᱱᱠᱷᱟᱱ ᱠᱚ ᱟᱹᱲᱤᱥᱚᱜᱼᱟ ᱮᱴᱟᱜ ᱜᱤᱫᱽᱨᱟᱹ᱾ ᱜᱤᱫᱽᱨᱟᱹ ᱫᱚ ᱱᱚᱝᱠᱟ ᱵᱚᱱ ᱮᱢᱟ ᱠᱚᱣᱟ᱾ ᱟᱫᱚ ᱡᱚᱛᱚ ᱦᱚᱲ ᱪᱚᱠᱞᱮᱴ ᱞᱮ ᱫᱚᱦᱚ ᱟᱠᱟᱫ ᱜᱤᱫᱽᱨᱟᱹ ᱠᱚ᱾ ᱦᱮᱸ? ᱞᱟᱭᱤᱱ ᱛᱟᱦᱮᱸ ᱠᱟᱱᱟ, ᱚᱠᱚᱭᱟᱜ ᱯᱩᱨᱟᱹᱣ ᱞᱮᱱᱟ ᱩᱱᱠᱤᱱ ᱫᱚᱠᱤᱱ ᱦᱩᱭᱩᱜ ᱠᱟᱱᱟ ᱪᱳᱭᱛᱚᱱ ᱦᱮᱢᱵᱨᱚᱢ᱾ ᱢᱟ ᱜᱚᱢᱠᱮ ᱦᱤᱡᱩᱜ ᱵᱤᱱ, ᱟᱹᱵᱤᱱᱟᱜ ᱥᱤᱨᱯᱟᱹ ᱤᱫᱤ ᱵᱤᱱ᱾ ᱱᱚᱣᱟ ᱥᱤᱨᱯᱟᱹ ᱫᱚᱠᱤᱱ ᱪᱟᱞᱮᱜᱼᱟ ᱯᱨᱮᱥᱤᱰᱮᱱᱴ ᱜᱚᱢᱠᱮ ᱛᱨᱤᱞᱳᱪᱚᱱ ᱢᱟᱹᱡᱷᱤ ᱥᱟᱨ ᱛᱟᱹᱠᱤᱱ᱾ ᱪᱳᱭᱛᱚᱱ ᱦᱮᱢᱵᱨᱚᱢ᱾ ᱱᱩᱠᱩ ᱜᱤᱫᱽᱨᱟᱹ ᱢᱟᱲᱟᱝ ᱠᱚᱢᱟ, ᱛᱟᱨᱯᱚᱨᱮ ᱡᱚᱛᱚ ᱜᱤᱫᱽᱨᱟᱹ ᱥᱟᱵ ᱟᱠᱚ ᱢᱟ᱾ ᱱᱩᱠᱩ ᱮᱢᱟ ᱠᱚ ᱠᱟᱱᱟ ᱱᱟᱜ, ᱦᱮᱸ᱾ ᱯᱷᱩᱞ ᱦᱟᱣᱩᱥ, ᱯᱷᱩᱞ ᱦᱟᱣᱩᱥ ᱠᱤᱱ ᱧᱟᱢ ᱟᱠᱟᱫ ᱵᱟᱦᱲᱟ ᱢᱩᱨᱢᱩ᱾ ᱱᱚᱣᱟ ᱥᱤᱨᱯᱟᱹ ᱪᱟᱞ ᱞᱟᱹᱜᱤᱫ ᱟᱵᱚ ᱡᱚᱭᱮᱱᱴ ᱴᱨᱮᱡᱟᱨᱟᱨ ᱠᱟᱨᱛᱤᱠ ᱠᱤᱥᱠᱩ, ᱢᱟ ᱜᱚᱢᱠᱮ ᱚᱠᱟ ᱥᱮᱫ ᱨᱮ ᱢᱮᱱᱟᱜ ᱵᱤᱱᱟ, ᱦᱤᱡᱩᱜ ᱵᱤᱱ, ᱱᱚᱣᱟ ᱥᱤᱨᱯᱟᱹ ᱪᱟᱞ ᱵᱤᱱ᱾ ᱱᱩᱠᱩ ᱫᱚ ᱢᱤᱫ ᱫᱷᱟᱣ ᱨᱮ ᱮᱢᱟ ᱠᱚ ᱠᱟᱱᱟ, ᱱᱩᱠᱩ ᱨᱮᱱᱟᱜ ᱞᱟᱹᱭᱤᱱ ᱠᱚ, ᱱᱩᱠᱩ ᱯᱨᱚᱛᱷᱚᱢ᱾ ᱦᱮᱸ, ᱟᱯᱮ ᱚᱱᱟ ᱫᱚᱦᱚᱭ ᱯᱮ, ᱦᱚᱦᱚ ᱟᱠᱚ ᱠᱟᱱᱟ ᱡᱚᱛᱚ ᱜᱤᱫᱽᱨᱟᱹ᱾ ᱡᱟᱦᱟᱸ ᱟᱵᱚ ᱡᱤᱠᱮ ᱴᱮᱥᱴ ᱦᱩᱭ ᱞᱮᱱᱟ, 3 ᱮᱱᱰ 4th, ᱱᱩᱠᱤᱱ 3 ᱮᱱᱰ 4th class ᱠᱷᱚᱱᱟᱜ ᱢᱤᱫ ᱦᱚᱲ ᱜᱮᱥᱮ ᱚᱠᱚᱭ? ᱵᱟᱨ ᱦᱚᱲ ᱫᱚ ᱪᱮᱫᱟᱜ? 3 4 ᱠᱷᱚᱱᱟᱜ ᱢᱤᱫ ᱦᱚᱲ, 6 6 ᱠᱷᱚᱱᱟᱜ ᱢᱤᱫ ᱦᱚᱲ᱾ ᱱᱩᱠᱤᱱ ᱫᱚ ᱚᱠᱚᱭ ᱠᱟᱱᱟ ᱠᱤᱱ? ᱱᱚᱣᱟ ᱥᱤᱨᱯᱟᱹ ᱫᱚᱠᱤᱱ ᱪᱟᱞᱮᱜᱼᱟ ᱟᱵᱚ ᱥᱮᱠᱨᱮᱴᱟᱨᱤ ᱜᱚᱢᱠᱮ ᱠᱟᱞᱤᱫᱟᱥ ᱢᱟᱨᱰᱤ᱾ ᱤᱱᱟᱹ ᱛᱟᱭᱚᱢ ᱠᱤᱱ ᱦᱤᱡᱩᱜᱼᱟ ᱱᱚᱣᱟ ᱫᱚ ᱟᱞᱚᱢ ᱮᱢᱟ, ᱱᱩᱠᱤᱱ ᱫᱚ ᱤᱭᱟᱹ ᱠᱚᱞᱚᱨ ᱠᱟᱱᱟ ᱥᱮ? ᱱᱚᱣᱟ ᱪᱮᱫ ᱠᱟᱱᱟ? ᱠᱟᱨᱛᱤᱠ ᱢᱩᱨᱢᱩ ᱫᱚᱦᱚ ᱟᱠᱟᱫᱼᱟ᱾ ᱠᱟᱨᱛᱤᱠ ᱢᱩᱨᱢᱩ᱾ ᱵᱟᱱᱟ ᱦᱚᱲ ᱜᱮ 20 ᱟᱣᱩᱴ ᱚᱯᱷ 20᱾ ᱥᱮᱠᱮᱱᱰ ᱠᱟᱱ ᱫᱚ᱾ ᱯᱨᱮᱥᱤᱰᱮᱱᱴ ᱜᱚᱢᱠᱮ ᱛᱨᱤᱞᱳᱪᱚᱱ ᱢᱟᱹᱡᱷᱤ ᱥᱟᱨ ᱛᱤᱠᱤᱱ ᱠᱤᱱ ᱥᱤᱨᱯᱟᱹ ᱠᱤᱱ ᱪᱟᱞᱮᱜᱼᱟ᱾ ᱠᱟᱨᱛᱤᱠ ᱢᱩᱨᱢᱩ᱾ ᱱᱚᱰᱮ ᱦᱤᱡᱩᱜ ᱯᱮ ᱤᱧ ᱴᱷᱮᱱ᱾ ᱫᱟᱢᱚᱱ ᱴᱩᱰᱩ, ᱚᱠᱚᱭ ᱢᱮᱱᱟᱭᱟ? ᱫᱟᱢᱚᱱ ᱴᱩᱰᱩ, ᱱᱚᱰᱮ ᱛᱤᱸᱜᱩᱱ ᱢᱮ᱾ ᱡᱳᱛᱤᱨᱢᱚᱱᱤ, ᱡᱳᱛᱤᱨᱢᱚᱭ᱾ ᱡᱳᱛᱤᱨᱢᱚᱭ, ᱱᱚᱰᱮ ᱛᱤᱸᱜᱩᱱ ᱢᱮ, ᱱᱚᱰᱮ᱾ ᱜᱤᱨᱤᱫᱷᱟᱨᱤ ᱢᱟᱨᱰᱤ, ᱚᱠᱟᱭᱮᱱᱟ ᱯᱮ? ᱜᱤᱨᱤᱫᱷᱟᱨᱤ ᱢᱟᱨᱰᱤ, ᱫᱟᱢᱚᱱ ᱴᱩᱰᱩ, ᱢᱮᱱᱟᱜ ᱯᱮᱭᱟ? ᱟᱨ ᱡᱚᱛᱚ ᱜᱤᱫᱽᱨᱟᱹ ᱚᱱᱟ ᱯᱟᱹᱪᱷᱞᱟᱹ ᱯᱟᱹᱪᱷᱞᱟᱹ᱾ ᱟᱯᱮ, ᱴᱷᱤᱠ ᱦᱮ᱾ ᱜᱤᱨᱤᱫᱷᱟᱨᱤ ᱢᱟᱨᱰᱤ, ᱠᱚᱭ ᱦᱮ ᱜᱤᱨᱤᱫᱷᱟᱨᱤ ᱢᱟᱨᱰᱤ? ᱫᱟᱢᱚᱱ ᱴᱩᱰᱩ, ᱫᱚᱢᱚᱱ ᱴᱩᱰᱩ, ᱫᱚᱢᱚᱱ, ᱫᱚᱢᱚᱱ᱾ ᱫᱟᱢᱚᱱᱮᱢ ᱞᱟᱹᱭᱮᱫ ᱠᱟᱱ ᱛᱟᱦᱮᱸ᱾ ᱥᱚᱢᱟᱱ ᱜᱮ, ᱫᱚᱢᱟᱱ, ᱫᱟᱢᱚᱱ, ᱫᱟᱢᱚᱱ᱾ ᱳᱠᱮ, ᱴᱷᱤᱠ ᱦᱮ᱾ ᱫᱟᱢᱚᱱ ᱴᱩᱰᱩ एंड गिरिधारी नहीं है। ये आपका ᱱᱤᱛᱚᱜ ᱯᱨᱮᱥᱤᱰᱮᱱᱴ ᱜᱚᱢᱠᱮ ᱛᱨᱤᱞᱳᱪᱚᱱ ᱢᱟᱹᱡᱷᱤ ᱥᱟᱨ ᱛᱟᱹᱠᱤᱱ ᱞᱤᱧ ᱱᱮᱦᱚᱨ ᱠᱤᱱᱟ, ᱟᱹᱰᱤ ᱠᱷᱟᱴᱚ ᱢᱟᱪᱷᱟᱛᱮ ᱛᱮᱦᱮᱧᱟᱜ ᱵᱤᱨ ᱥᱳᱲᱮ ᱤᱫᱤ ᱠᱟᱛᱮ ᱵᱟᱨ ᱯᱮ ᱠᱤᱱ ᱞᱟᱹᱭᱟ᱾ ᱢᱟ, ᱞᱟᱹᱭ ᱢᱮ᱾ ᱞᱟᱹᱭ ᱛᱟᱞᱟᱝ ᱢᱮ, ᱱᱚᱝᱠᱟ ᱪᱟᱹᱞᱩ ᱠᱚᱜᱼᱟ᱾ ᱮᱱᱮᱡ ᱢᱮᱱᱟᱜ ᱛᱟᱵᱚᱱᱟ ᱥᱮ᱾ ᱮᱭ, ᱪᱚᱠᱞᱮᱴ ᱪᱟᱵᱟᱜ ᱠᱟᱱᱟ ᱚᱠᱟᱭᱮᱱᱟ? ᱪᱚᱠᱞᱮᱴ ᱟᱨ ᱢᱮᱱᱟᱜᱼᱟ? ᱮᱭ, ᱪᱚᱠᱞᱮᱴ ᱢᱮᱱᱟᱜᱼᱟ, ᱪᱚᱠᱞᱮᱴ᱾ ᱟᱨᱚ ᱵᱟᱠᱚ ᱦᱩᱭᱩᱜᱼᱟ᱾ ᱫᱟᱲᱮᱭᱟᱜ ᱠᱟᱱᱟ, ᱮᱢᱟᱱ ᱫᱟᱲᱮᱭᱟᱜ ᱠᱟᱱᱟ, ᱮᱢᱟᱱ ᱵᱟᱵᱚ ᱥᱮᱱᱚᱜ ᱠᱟᱱᱟ, ᱥᱩᱠ ᱫᱩᱠ ᱵᱟᱵᱚ ᱜᱟᱯᱟᱞᱢᱟᱨᱟᱣ ᱫᱟᱲᱮᱭᱟᱜ ᱠᱟᱱᱟ, ᱨᱩᱣᱟᱹ ᱦᱟᱹᱥᱩ ᱠᱚᱨᱮ ᱦᱚᱸ ᱦᱚᱭᱛᱳ ᱵᱟᱵᱚ ᱥᱮᱴᱮᱨ ᱫᱟᱲᱮᱭᱟᱜ ᱠᱟᱱ ᱜᱮᱭᱟ᱾ ᱟᱫᱚ ᱱᱚᱣᱟ ᱫᱚ ᱦᱩᱭᱩᱜ ᱠᱟᱱᱟ, ᱥᱯᱮᱥᱟᱞ ᱦᱩᱭᱩᱜ ᱠᱟᱱᱟ, ᱟᱵᱚ ᱢᱤᱫ ᱫᱷᱟᱣ ᱠᱚᱢ ᱥᱮ ᱠᱚᱢ ᱱᱚᱣᱟ ᱵᱤᱨ ᱥᱳᱲᱮ ᱧᱩᱛᱩᱢ ᱛᱮ ᱟᱵᱚ ᱵᱚ ᱢᱤᱫ ᱴᱷᱮᱱ ᱵᱚ ᱧᱟᱯᱟᱢᱟ, ᱨᱚᱯᱚᱲᱟᱵᱚ, ᱥᱩᱠ ᱫᱩᱠ ᱵᱚ ᱦᱟᱹᱯᱟᱹᱴᱤᱧᱟ ᱟᱨ ᱡᱩᱢᱤᱫ ᱵᱚ ᱫᱚᱦᱚᱭᱟ᱾ ᱚᱱᱟᱜᱮ ᱢᱟᱨᱟᱝ ᱩᱫᱽᱫᱮᱥᱥᱚ ᱫᱚ᱾ ᱟᱨ ᱱᱚᱣᱟ ᱩᱫᱽᱫᱮᱥᱥᱚ ᱫᱚ ᱱᱤᱛᱚᱜ ᱫᱚ ᱵᱟᱝᱟ, ᱟᱞᱮ ᱡᱟᱦᱟᱸ ᱛᱤᱥ ᱠᱚᱨᱮ ᱠᱷᱚᱱ ᱞᱮ ᱡᱚᱭᱮᱱ ᱟᱹᱜᱩ ᱞᱮᱫ ᱠᱷᱟᱱ, ᱩᱱᱠᱩ ᱠᱷᱚᱱ ᱜᱮ ᱦᱮᱱᱟᱜᱼᱟ᱾ ᱚᱱᱟ ᱢᱟᱲᱟᱝ ᱠᱷᱚᱱ ᱱᱩᱠᱩ ᱫᱟᱫᱟ ᱛᱟᱠᱚ, ᱱᱩᱠᱤᱱ ᱢᱟᱢᱟ ᱛᱟᱹᱠᱤᱱ ᱠᱤᱱ ᱛᱟᱦᱮᱸ ᱠᱟᱱᱟ᱾ ᱩᱱ ᱡᱚᱦᱚᱜ ᱠᱷᱚᱱ ᱜᱮ ᱱᱚᱣᱟ ᱞᱮ ᱮᱦᱚᱵ ᱞᱮᱱ ᱛᱟᱦᱮᱸᱫ, ᱱᱚᱣᱟ ᱵᱤᱨ ᱥᱳᱲᱮ ᱫᱚ᱾ ᱱᱚᱣᱟ ᱵᱤᱨ ᱥᱳᱲᱮ ᱫᱚ ᱮᱠᱪᱩᱭᱮᱞᱤ ᱞᱚᱠᱮᱞ ᱵᱨᱟᱧᱪ ᱨᱮ ᱱᱚᱣᱟ ᱵᱷᱟᱭᱡᱟᱜᱽ ᱨᱮᱭᱟᱜ ᱡᱟᱦᱟᱸ ᱯᱤᱠᱱᱤᱠ ᱦᱩᱭᱩᱜ ᱠᱟᱱᱟ, ᱚᱱᱟ ᱫᱚ ᱱᱩᱠᱩ ᱵᱟᱵᱟ ᱛᱤᱠᱤᱱ, ᱱᱩᱠᱤᱱ ᱫᱟᱫᱟ ᱛᱤᱠᱤᱱ ᱜᱮ ᱛᱟᱦᱮᱸ ᱠᱟᱱ ᱜᱮᱭᱟ, ᱛᱮᱠᱤᱱ ᱧᱮᱞ ᱞᱮᱭᱟ, ᱩᱱ ᱡᱚᱦᱚᱜ ᱟᱠᱚ ᱠᱚ ᱮᱦᱚᱵ ᱞᱮᱫ ᱛᱟᱦᱮᱸᱫ᱾ ᱚᱱᱟ ᱥᱤᱢᱦᱟᱪᱚᱞᱚᱢ ᱡᱟᱦᱟᱸ ᱦᱮᱱᱟᱜᱼᱟ ᱵᱩᱨᱩ ᱫᱟᱥᱱᱟ ᱨᱮ, ᱟᱹᱰᱤ ᱠᱚᱢ ᱞᱮ ᱛᱟᱦᱮᱸ ᱠᱟᱱᱟ᱾ ᱚᱱᱟ ᱯᱚᱨᱮ ᱛᱟᱭᱚᱢ ᱫᱚ ᱟᱹᱰᱤ ᱜᱟᱱ ᱦᱚᱲ ᱠᱚ ᱢᱮᱱ ᱠᱮᱜᱼᱟ, ᱫᱚ ᱵᱟᱝᱟ, ᱥᱴᱤᱞ ᱯᱞᱟᱱᱴ ᱠᱚ ᱟᱨ ᱡᱟᱦᱟᱸ ᱜᱮ ᱨᱮᱞᱣᱮ ᱠᱚᱨᱮᱱ, ᱱᱚᱣᱟ ᱟᱞᱮ ᱦᱚᱸ ᱢᱮᱥᱟ ᱞᱮᱯᱮ᱾ ᱥᱟᱸᱜᱮ ᱤᱫᱤᱭᱮᱱᱟ ᱟᱵᱚᱨᱮᱱ ᱫᱚ, ᱛᱚ ᱵᱟᱵᱚ ᱠᱚᱨᱟᱣ ᱴᱷᱤᱠ ᱫᱟᱲᱮᱭᱟᱜ ᱠᱟᱱᱟ, ᱚᱱᱟ ᱠᱚ ᱟᱫᱚ ᱵᱚ ᱵᱮᱱᱟᱣ ᱦᱚᱪᱚᱭᱮᱫ ᱠᱚᱣᱟ᱾ ᱟᱫᱚ ᱱᱤᱛᱚᱜ ᱫᱚ ᱱᱮᱛᱟᱨᱟᱜ ᱡᱮᱱᱟᱨᱮᱥᱚᱱ ᱫᱚ ᱚᱱᱠᱟ ᱜᱮ ᱪᱟᱹᱞᱩ ᱤᱫᱤᱜᱼᱟ᱾ ᱟᱨ ᱚᱱᱟ ᱥᱤᱥᱴᱮᱢ ᱠᱚᱫᱚ, ᱚᱱᱟ ᱠᱚᱫᱚ ᱵᱟᱝ ᱜᱟᱱᱚᱜ ᱠᱟᱱᱟ, ᱮᱢᱟᱱᱚᱜ ᱠᱟᱱᱟ, ᱚᱱᱠᱟ ᱤᱫᱤ ᱠᱟᱛᱮ ᱟᱵᱚ ᱱᱤᱛᱚᱜ ᱫᱚ ᱱᱚᱣᱟ ᱠᱚ ᱵᱮᱥ ᱠᱚ ᱵᱩᱡᱷᱟᱹᱣᱮᱫᱼᱟ᱾ ᱟᱫᱚ ᱡᱟᱦᱳᱠ, ᱵᱮᱥ ᱦᱚᱲ ᱜᱮᱠᱚ ᱠᱚᱨᱟᱣᱮᱫᱼᱟ᱾ ᱟᱨ ᱱᱚᱣᱟ ᱠᱚ ᱱᱚᱝᱠᱟ ᱜᱮᱵᱚ ᱫᱚᱦᱚ ᱟᱹᱜᱩᱭ ᱢᱟ, ᱡᱩᱢᱤᱫ ᱵᱚ ᱫᱚᱦᱚᱭᱟ᱾ ᱟᱨ ᱟᱵᱚᱣᱟᱜ ᱥᱩᱞᱩᱠ ᱥᱟᱹᱜᱟᱹᱭ ᱟᱞᱚ ᱵᱚ ᱦᱤᱯᱤᱲᱤᱧ ᱢᱟ, ᱵᱮᱥ ᱵᱚ ᱫᱚᱦᱚᱭᱟ ᱡᱚᱛᱚ ᱦᱚᱲ ᱥᱟᱞᱟᱜ᱾ ᱟᱨ ᱢᱩᱪᱟᱹᱫ ᱨᱮ ᱟᱹᱞᱤᱧ ᱟᱨ ᱢᱤᱫ ᱫᱷᱟᱣ ᱞᱤᱧ ᱢᱮᱱᱟ, ᱡᱟᱦᱟᱸ ᱜᱮ ᱟᱵᱚ ᱠᱟᱹᱢᱤᱭᱟᱹ ᱠᱚᱲᱟ ᱠᱚ ᱡᱟᱦᱟᱸ ᱜᱮ ᱱᱚᱰᱮ ᱱᱟᱦᱟᱜ ᱦᱮᱱᱟᱜ ᱠᱚᱣᱟ, ᱥᱮᱠᱨᱮᱴᱟᱨᱤ ᱠᱚ, ᱴᱨᱮᱡᱟᱨᱟᱨ ᱠᱚ, ᱟᱨ ᱡᱟᱦᱟᱸ ᱜᱮ ᱫᱟᱠᱟ ᱩᱛᱩ ᱪᱚᱸᱫᱟ ᱨᱮᱱ ᱡᱟᱦᱟᱸ ᱜᱮ, ᱡᱚᱛᱚ ᱜᱮ ᱡᱟᱦᱟᱸ ᱵᱚ ᱠᱟᱹᱢᱤ ᱟᱠᱟᱫᱼᱟ, ᱡᱚᱛᱚ ᱜᱮ ᱟᱹᱰᱤ ᱟᱹᱰᱤ ᱥᱟᱨᱦᱟᱣ᱾ ᱟᱨ ᱵᱤᱥᱛᱤ ᱵᱟᱝ ᱢᱮᱱ ᱠᱟᱛᱮ, ᱤᱱᱟᱹᱜ ᱢᱮᱱ ᱠᱟᱛᱮ ᱜᱮᱞᱤᱧ ᱢᱩᱪᱟᱹᱫᱮᱜᱼᱟ᱾ ᱡᱚᱦᱟᱨ᱾ ᱡᱟᱦᱟᱸᱭ ᱛᱤᱠᱤᱱᱟᱜ ᱠᱩᱨᱩᱢᱩᱴᱩ ᱛᱮ ᱛᱮᱦᱮᱧ ᱟᱵᱚ ᱱᱚᱣᱟ ᱥᱳᱲᱮ ᱵᱚᱱ ᱡᱚᱢ ᱟᱠᱟᱫ, ᱱᱚᱣᱟ ᱩᱱᱟᱹᱜ ᱥᱤᱵᱤᱞ ᱫᱟᱠᱟ ᱩᱛᱩ, ᱫᱟᱥᱱᱟᱛᱷ ᱢᱟᱨᱰᱤ ᱟᱨ ᱴᱤᱢ, ᱠᱟᱹᱴᱤᱡ ᱪᱩᱞᱩᱝ ᱱᱚᱰᱮ ᱵᱚᱱ ᱧᱮᱞᱚᱜᱼᱟ᱾ ᱱᱚᱣᱟ ᱫᱷᱟᱨᱮ ᱵᱚᱱ ᱛᱤᱸᱜᱩᱱᱟ, ᱫᱟᱥᱱᱟᱛᱷ ᱢᱟᱨᱰᱤ ᱟᱨ ᱴᱤᱢ᱾ ᱱᱟᱭᱛᱮ ᱦᱤᱡᱩᱜ ᱥᱚᱢᱚᱭ ᱛᱟᱵᱚᱱ ᱯᱮ ᱞᱟᱜᱮ ᱫᱷᱟᱨᱟ, ᱡᱟᱹᱥᱛᱤ ᱥᱚᱢᱚᱭ ᱵᱟᱞᱤᱧ ᱤᱫᱤᱭᱟ᱾ ᱱᱩᱠᱩ ᱫᱚ ᱟᱹᱰᱤ ᱥᱟᱨᱦᱟᱣ, ᱢᱟᱱᱮ ᱱᱩᱠᱩ ᱵᱤᱥᱚᱭ ᱨᱮ ᱞᱟᱹᱭ ᱞᱟᱹᱜᱤᱫ ᱛᱮ ᱥᱚᱵᱫᱚ ᱵᱟᱹᱱᱩᱜ ᱟᱹᱱᱤᱡ, ᱟᱨ ᱞᱟᱹᱭ ᱞᱮᱠᱷᱟᱱ ᱟᱹᱰᱤ ᱜᱟᱱ ᱥᱚᱢᱚᱭ ᱤᱫᱤᱭᱟᱭ᱾ ᱚᱱᱟᱛᱮ ᱛᱷᱟᱭᱚ ᱠᱟᱛᱮ ᱵᱚᱱ ᱵᱟᱲᱟᱭ ᱦᱚᱪᱚ ᱠᱚᱣᱟ᱾ ᱛᱷᱟᱭᱚ ᱢᱟ ᱟᱹᱰᱤ ᱞᱮᱠᱟᱱ ᱢᱮᱱᱟᱜᱼᱟ, ᱚᱠᱟ ᱚᱠᱟ ᱵᱚᱱ ᱛᱷᱟᱭᱚᱭᱟ, ᱤᱧ ᱫᱮᱠᱷᱟᱣ ᱟᱯᱮ ᱠᱟᱹᱱᱟᱹᱧ ᱚᱠᱟ ᱵᱚᱱ ᱛᱷᱟᱭᱚᱭᱟ᱾ ᱦᱮᱡ ᱥᱮᱴᱮᱨ ᱟᱠᱟᱱ ᱡᱚᱛᱚ ᱠᱚᱜᱮ, ᱢᱟᱨᱟᱝ ᱠᱚᱫᱚ ᱢᱟᱨᱟᱝ ᱠᱚ ᱞᱮᱠᱟ ᱟᱨ ᱦᱩᱰᱤᱧ ᱠᱚᱫᱚ ᱦᱩᱰᱤᱧ ᱠᱚ ᱞᱮᱠᱟ ᱟᱹᱞᱤᱧᱟᱜ ᱟᱹᱰᱤ ᱟᱹᱰᱤ ᱡᱚᱦᱟᱨ᱾ ᱛᱮᱦᱮᱧ ᱱᱚᱣᱟ ᱥᱮᱨᱢᱟ ᱨᱮᱱᱟᱜ ᱟᱵᱚ ᱢᱩᱪᱟᱹᱫ ᱯᱤᱠᱱᱤᱠ ᱠᱟᱱ ᱛᱟᱵᱚᱱᱟ, ᱟᱨ ᱚᱱᱠᱟᱜᱮ ᱦᱤᱡᱩᱜ ᱠᱟᱱ ᱥᱮᱨᱢᱟ ᱦᱚᱸ ᱟᱥᱟᱭᱮᱫᱼᱟ ᱵᱚ᱾ ᱛᱚ ᱛᱮᱦᱮᱧ ᱡᱟᱦᱟᱸ ᱵᱚ ᱧᱮᱞᱮᱜᱼᱟ, ᱮᱛᱚᱦᱚᱵ ᱠᱷᱚᱱ ᱢᱩᱪᱟᱹᱫ ᱫᱷᱟᱹᱵᱤᱡ, ᱩᱱᱟᱹᱜ ᱫᱷᱟᱹᱵᱤᱡ ᱡᱟᱦᱟᱸ ᱵᱚ ᱥᱮᱴᱮᱨ ᱠᱟᱱᱟ ᱵᱚ, ᱛᱚ ᱱᱚᱣᱟ ᱯᱟᱪᱷᱮ ᱨᱮᱫᱚ ᱟᱹᱰᱤ ᱜᱟᱱ ᱦᱚᱲᱟᱜ ᱛᱤ ᱢᱮᱱᱟᱜᱼᱟ᱾ ᱱᱚᱣᱟ ᱡᱟᱭᱜᱟ ᱡᱟᱦᱟᱸ ᱵᱚ ᱡᱟᱭᱜᱟ ᱨᱮ ᱯᱨᱳᱜᱨᱟᱢ ᱵᱚ ᱠᱚᱨᱟᱣᱮᱫᱼᱟ, ᱛᱚ ᱱᱚᱣᱟ ᱡᱟᱭᱜᱟ ᱦᱚᱸ ᱡᱟᱦᱟᱸᱭ ᱫᱚ ᱟᱛᱮ ᱟᱨᱮᱧᱡᱽ ᱟᱠᱟᱱ ᱛᱟᱵᱚᱱᱟ, ᱟᱨ ᱡᱟᱦᱟᱸᱭ ᱩᱱᱠᱤᱱ ᱱᱨᱤᱯᱮᱱᱫᱨᱚ ᱢᱩᱨᱢᱩ ᱛᱟᱹᱠᱤᱱ, ᱩᱱᱠᱤᱱ ᱦᱚᱸ ᱟᱹᱞᱤᱧ ᱯᱟᱦᱴᱟ ᱥᱮᱫ ᱠᱷᱚᱱ ᱟᱨ ᱵᱟᱠᱷᱟᱱ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞᱟᱭᱟ᱾ ᱛᱚ ᱩᱱᱠᱩ ᱟᱵᱚ ᱵᱚᱱ ᱥᱟᱨᱦᱟᱣ ᱠᱚᱣᱟ, ᱟᱹᱞᱤᱧ ᱯᱟᱦᱴᱟ ᱥᱮᱫ ᱠᱷᱚᱱ ᱟᱨ ᱵᱟᱠᱷᱟᱱ ᱠᱚᱢᱤᱴᱤ ᱯᱟᱦᱴᱟ ᱥᱮᱫ ᱠᱷᱚᱱ ᱟᱹᱰᱤ ᱥᱟᱨᱦᱟᱣ᱾ ᱟᱨ ᱯᱟᱞᱮ ᱟᱥᱟᱭᱟᱞᱤᱧ ᱡᱚᱢ ᱧᱩ ᱠᱚ ᱴᱷᱤᱠ ᱜᱮ ᱦᱩᱭ ᱠᱟᱱ ᱛᱟᱵᱚᱱᱟ ᱯᱟᱞᱮᱱ᱾ ᱛᱚ ᱡᱟᱦᱟᱸ ᱫᱚ ᱯᱟᱞᱮᱱ ᱮᱯᱚᱨ ᱥᱮᱯᱚᱨ ᱞᱮᱱᱟ, ᱛᱚ ᱟᱥᱟᱭᱟᱞᱤᱧ ᱵᱮᱥ ᱜᱮ ᱦᱩᱭ ᱠᱚᱜᱼᱟ᱾ ᱟᱨ ᱚᱱᱟ ᱵᱟᱠᱚ ᱢᱮᱱᱟ, ᱡᱟᱦᱟᱱᱟᱜ ᱵᱷᱩᱞ ᱫᱚ ᱦᱩᱭᱩᱜ ᱜᱮᱭᱟ᱾ ᱛᱚ ᱵᱷᱩᱞ ᱪᱮᱫ ᱞᱮᱠᱟ ᱦᱩᱭᱩᱜᱼᱟ? ᱠᱤᱪᱷᱩ ᱟᱵᱤᱱ ᱠᱟᱹᱢᱤ ᱞᱮᱠᱷᱟᱱ ᱵᱤᱱ, ᱛᱚ ᱚᱱᱟ ᱤᱫᱤ ᱛᱮ ᱦᱚᱭᱛᱳ ᱠᱤᱪᱷᱩ ᱵᱷᱩᱞ ᱠᱚᱜᱼᱟ᱾ ᱚᱱᱟ ᱤᱫᱤ ᱛᱮ ᱟᱹᱞᱤᱧ ᱠᱷᱚᱱ ᱟᱨ ᱵᱟᱠᱷᱟᱱ ᱠᱚᱢᱤᱴᱤ ᱯᱟᱦᱴᱟ ᱠᱷᱚᱱ ᱟᱹᱰᱤ ᱤᱠᱟᱹ ᱞᱤᱧ ᱠᱷᱚᱡᱚᱜ ᱠᱟᱱᱟ᱾ ᱟᱨ ᱱᱤᱛᱚᱜ ᱫᱚ ᱟᱵᱚ ᱦᱟᱸᱜ ᱢᱩᱪᱟᱹᱫ ᱥᱮᱠᱥᱚᱱ ᱠᱟᱱ ᱛᱟᱵᱚᱱᱟ, ᱤᱱᱟᱹ ᱯᱚᱨᱮ ᱵᱚᱱ ᱮᱱᱮᱡ ᱟᱵᱚ᱾ ᱟᱨ ᱟᱵᱚᱣᱟᱜ ᱱᱮᱣᱛᱟ ᱨᱮ ᱩᱱᱠᱩ ᱱᱟᱣᱟ ᱯᱮᱲᱟ ᱠᱚᱦᱚᱸ ᱛᱤᱱᱟᱹᱜ ᱠᱚ ᱦᱮᱡ ᱟᱠᱟᱱᱟ, ᱟᱵᱚᱣᱟᱜ ᱱᱮᱣᱛᱟ ᱨᱮᱠᱚ ᱥᱚᱦᱚᱡᱳᱜᱽ ᱠᱟᱜᱼᱟ, ᱩᱱᱠᱩ ᱦᱚᱸ ᱟᱹᱞᱤᱧ ᱟᱹᱰᱤ ᱞᱤᱧ ᱥᱟᱨᱦᱟᱣ ᱠᱚᱣᱟ᱾ ᱛᱚ ᱚᱠᱚᱭ ᱠᱚᱠᱚ ᱦᱮᱡ ᱟᱠᱟᱱ ᱛᱟᱦᱮᱸ, ᱮᱠᱪᱩᱭᱮᱞᱤ ᱩᱱᱠᱩ ᱟᱹᱞᱤᱧ ᱱᱟᱥᱮᱱᱟᱜ ᱵᱟᱲᱟᱭ ᱥᱟᱱᱟᱭᱮᱫ ᱞᱤᱧ ᱛᱟᱦᱮᱸᱫ, ᱚᱠᱚᱭ ᱵᱟᱦᱨᱮ ᱠᱷᱚᱱ ᱛᱤᱱᱟᱹᱜ ᱠᱚ ᱦᱮᱡ ᱟᱠᱟᱱ ᱛᱟᱦᱮᱸᱫ, ᱱᱟᱥᱮᱱᱟᱜ ᱠᱷᱟᱹᱞᱤ ᱦᱮᱡ ᱞᱮᱱᱠᱷᱟᱱ ᱟᱹᱰᱤ ᱵᱷᱟᱹᱜᱤ ᱠᱚᱜᱼᱟ᱾ ᱱᱟᱣᱟ ᱯᱮᱲᱟ ᱠᱚ ᱛᱟᱵᱚᱱ, ᱟᱵᱚᱣᱟᱜ ᱤᱭᱟᱹ ᱠᱟᱛᱮ ᱚᱠᱚᱭ ᱡᱩᱫᱤ ᱠᱚ ᱦᱮᱡ ᱟᱠᱟᱱ ᱠᱷᱟᱱ, ᱵᱟᱦᱨᱮ ᱠᱷᱚᱱ ᱟᱵᱚ ᱫᱣᱟᱨᱟ ᱛᱮ ᱚᱠᱚᱭ ᱡᱩᱫᱤ ᱟᱣᱩᱴ ᱚᱯᱷ ᱵᱷᱟᱭᱡᱟᱠ, ᱟᱣᱩᱴ ᱚᱯᱷ ᱵᱷᱟᱭᱡᱟᱠ ᱡᱩᱫᱤ ᱟᱵᱚ ᱫᱣᱟᱨᱟ ᱛᱮ ᱚᱠᱚᱭ ᱠᱚ ᱦᱮᱡ ᱟᱠᱟᱱ ᱠᱷᱟᱱ ᱠᱟᱹᱴᱤᱡ, ᱢᱟᱱᱮ ᱵᱚ ᱦᱮᱡ ᱠᱚᱜ ᱠᱷᱟᱱ ᱟᱹᱰᱤ ᱵᱷᱟᱹᱜᱤ ᱠᱚᱜᱼᱟ᱾ ᱪᱤᱠᱟᱹᱛᱮ ᱟᱹᱞᱤᱧ ᱯᱟᱨᱴᱤᱠᱩᱞᱟᱨ ᱫᱚ ᱟᱹᱣᱨᱤ ᱞᱤᱧ ᱧᱮᱞ ᱧᱟᱢ ᱠᱚᱣᱟ, ᱛᱚ ᱵᱟᱲᱟᱭ ᱠᱟᱜ ᱞᱤᱧ ᱦᱮᱡ ᱟᱠᱟᱱᱟ ᱠᱚ ᱯᱟᱞᱮᱱ, ᱚᱱᱟᱛᱮ ᱠᱟᱹᱴᱤᱡ ᱱᱚᱛᱮ ᱦᱮᱡ ᱞᱮᱱᱠᱷᱟᱱ ᱟᱹᱰᱤ ᱵᱷᱟᱹᱜᱤ ᱠᱚᱜᱼᱟ᱾ ᱟᱨ ᱢᱟ, ᱟᱫᱚ ᱥᱮ ᱜᱚᱢᱠᱮ, ᱟᱹᱵᱤᱱ ᱯᱟᱦᱴᱟ ᱥᱮᱫ ᱠᱤᱪᱷᱩ ᱞᱟᱹᱭ ᱵᱤᱱ, ᱟᱨ ᱟᱹᱵᱤᱱ ᱚᱠᱟ ᱞᱮᱠᱟ ᱱᱚᱰᱮᱱᱟᱜ ᱤᱭᱟᱹ ᱤᱫᱤ ᱛᱮ ᱦᱟᱸᱜ? ᱯᱚᱨᱤᱪᱚᱭ ᱮᱢ ᱠᱟᱛᱮ ᱚᱱᱟ ᱯᱚᱨᱮ ᱦᱟᱸᱜ᱾ ᱥᱟᱱᱟᱢ ᱠᱚᱜᱮ ᱡᱚᱦᱟᱨ᱾ ᱟᱨ ᱱᱚᱰᱮ ᱦᱮᱡ ᱨᱮᱱᱟᱜ ᱢᱟᱲᱟᱝ ᱠᱷᱚᱱ ᱜᱮ ᱵᱟᱲᱟᱭ ᱢᱟᱞᱤᱧ ᱵᱟᱲᱟᱭ ᱟᱠᱟᱫᱼᱟ, ᱡᱟᱦᱟᱸ ᱰᱚᱠᱭᱟᱨᱰ ᱢᱟ ᱢᱩᱢᱵᱟᱭ ᱨᱮᱦᱚᱸ ᱢᱮᱱᱟᱜ ᱜᱮᱭᱟ ᱱᱟᱦᱟᱜ, ᱟᱨ ᱚᱸᱰᱮ ᱠᱷᱚᱱ ᱱᱚᱰᱮ ᱦᱚᱸᱠᱚ ᱦᱤᱡᱩᱜ ᱠᱟᱱ ᱜᱮᱭᱟ, ᱱᱚᱰᱮ ᱠᱷᱚᱱ ᱦᱚᱸ ᱦᱟᱸᱰᱮ ᱦᱚᱸᱠᱚ ᱥᱮᱱ ᱵᱟᱲᱟᱜ ᱠᱟᱱ ᱜᱮᱭᱟ᱾ ᱚᱱᱟ ᱠᱚᱫᱚ ᱦᱟᱸᱜ ᱰᱚᱠᱭᱟᱨᱰ ᱫᱚᱧ ᱵᱟᱲᱟᱭ ᱟᱠᱟᱫ ᱜᱮᱭᱟ᱾ ᱟᱨ ᱫᱟᱫᱟ ᱦᱚᱸ ᱛᱤᱠᱤᱱ ᱢᱟᱲᱟᱝ ᱫᱚ ᱵᱳᱢᱵᱟᱭ ᱨᱮᱠᱤᱱ ᱡᱚᱵ ᱛᱟᱦᱮᱸᱫ, ᱰᱚᱠᱭᱟᱨᱰ ᱨᱮᱜᱮ᱾ ᱟᱫᱚ ᱩᱱᱠᱤᱱ ᱫᱚ ᱦᱟᱸᱜ ᱱᱚᱰᱮ 4-5 ᱵᱚᱪᱷᱚᱨ ᱦᱩᱭᱱᱟ, ᱱᱚᱰᱮ ᱠᱤᱱ ᱴᱨᱟᱱᱥᱯᱷᱟᱨ ᱦᱮᱡ ᱟᱠᱟᱱᱟ᱾ ᱚᱱᱟ ᱦᱤᱥᱟᱹᱵ ᱛᱮ ᱦᱟᱸᱜ ᱛᱮᱦᱮᱧ ᱞᱤᱧ ᱦᱮᱡ ᱟᱠᱟᱱᱟ᱾ ᱟᱨ ᱧᱩᱛᱩᱢ ᱛᱟᱹᱞᱤᱧ ᱫᱚ ᱱᱟᱨᱟᱭᱚᱱ ᱯᱨᱚᱥᱟᱫᱽ ᱢᱟᱹᱡᱷᱤ, ᱫᱟ ᱛᱟᱹᱠᱤᱱ ᱪᱳᱭᱛᱚᱱ ᱯᱨᱚᱥᱟᱫᱽ ᱢᱟᱹᱡᱷᱤ, ᱟᱨ ᱩᱱᱠᱤᱱ ᱮᱨᱟ ᱛᱟᱹᱞᱤᱧ ᱟᱨ ᱩᱱᱠᱤᱱ ᱵᱟᱱᱟᱨ ᱵᱤᱴᱤ᱾ ᱟᱹᱛᱩ ᱫᱚ ᱦᱟᱸᱜ ᱦᱩᱞᱥᱟᱹᱭ ᱵᱟᱝ ᱠᱚ, ᱱᱚᱰᱮ ᱫᱚ ᱠᱷᱩᱱᱴᱟᱹᱣ ᱯᱟᱠᱟᱯᱟᱠᱤ᱾ ᱦᱳᱭ᱾ ᱟᱨ ᱱᱟᱹᱭᱦᱟᱹᱨ ᱛᱟᱹᱞᱤᱧ ᱫᱚ ᱨᱟᱭᱨᱚᱝᱯᱩᱨ ᱥᱮᱫ, ᱪᱟᱱᱫᱤ ᱠᱷᱚᱱ᱾ ᱟᱹᱞᱤᱧ ᱫᱚ ᱱᱤᱛᱚᱜ ᱱᱟᱢᱟᱞ ᱞᱳᱠᱮ ᱱᱚᱣᱟ ᱢᱩᱢᱵᱟᱭ ᱨᱮᱞᱤᱧ ᱪᱟᱹᱠᱨᱤᱭᱟ᱾ ᱦᱳᱭ᱾ ᱟᱨ ᱵᱟᱲᱟᱭ ᱟᱸᱡᱚᱢ ᱞᱮᱫ ᱛᱟᱦᱮᱸᱫ ᱞᱤᱧ ᱱᱚᱣᱟ ᱤᱭᱩᱴᱩᱵᱽ ᱠᱚᱨᱮ ᱵᱚᱱ ᱧᱮᱞ ᱵᱟᱲᱟᱭᱮᱫ ᱜᱮ ᱛᱟᱦᱮᱸᱫ ᱱᱚᱰᱮᱱᱟᱜ ᱯᱨᱳᱜᱨᱟᱢ᱾ ᱮᱱᱠᱷᱟᱱ ᱛᱮᱦᱮᱧ ᱮᱴᱮᱱᱰ ᱦᱩᱭᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱹᱰᱤ ᱟᱹᱰᱤ ᱥᱟᱨᱦᱟᱣ᱾ ᱡᱚᱛᱚᱣᱟᱜ ᱵᱮᱥ ᱵᱷᱟᱹᱜᱤ ᱜᱮ ᱦᱩᱭᱱᱟ᱾ ᱴᱷᱤᱠ ᱜᱮᱭᱟ, ᱡᱚᱦᱟᱨ ᱜᱮ᱾ ᱣᱟᱨᱞᱰ ᱨᱮᱠᱤᱱ ᱵᱟᱲᱟᱭ ᱦᱚᱪᱚ ᱫᱟᱲᱮ ᱟᱠᱚ ᱠᱟᱱᱟ᱾ ᱛᱚ ᱟᱨ ᱱᱚᱣᱟ ᱦᱚᱸ ᱢᱟᱱᱮ ᱦᱩᱰᱤᱧ ᱦᱩᱰᱤᱧ ᱡᱤᱱᱤᱥ ᱫᱚ ᱵᱟᱝ ᱠᱟᱱᱟ, ᱧᱮᱞ ᱧᱟᱢ ᱜᱮ ᱧᱮᱞ ᱧᱟᱢᱚᱜ ᱠᱟᱱᱟ, ᱵᱟᱝ ᱦᱩᱰᱤᱧ, ᱠᱤᱱᱛᱩ ᱱᱚᱣᱟ ᱨᱮᱱᱟᱜ ᱢᱚᱦᱚᱛ ᱫᱚ ᱟᱹᱰᱤ ᱜᱟᱱ ᱢᱮᱱᱟᱜᱼᱟ᱾ ᱛᱚ ᱚᱱᱠᱟ ᱜᱮ ᱞᱟᱥᱴ ᱨᱮ ᱟᱹᱞᱤᱧ ᱱᱚᱣᱟ ᱟᱵᱚ ᱟᱠᱷᱲᱟ ᱢᱩᱪᱟᱹᱫ ᱦᱤᱥᱟᱹᱵ ᱛᱮ ᱟᱹᱞᱤᱧ ᱟᱵᱚᱨᱤᱱ ᱯᱨᱮᱥᱤᱰᱮᱱᱴ ᱜᱮᱞᱤᱧ ᱱᱮᱦᱚᱨ ᱠᱤᱱᱟ ᱡᱮ ᱛᱮᱦᱮᱧ ᱟᱵᱚ ᱯᱨᱳᱜᱨᱟᱢ ᱠᱤᱱ ᱢᱩᱪᱟᱹᱫ ᱛᱟᱵᱚᱱ᱾ ᱟᱨ ᱛᱟᱦᱚᱞᱮ ᱠᱟᱹᱴᱤᱡ ᱪᱩᱞᱩᱝ ᱤᱠᱟᱹ ᱞᱤᱧ ᱠᱷᱚᱡᱚᱜᱼᱟ, ᱠᱟᱹᱴᱤᱡ ᱪᱩᱞᱩᱝ ᱥᱚᱢᱚᱭ ᱞᱤᱧ ᱤᱫᱤᱭᱟ ᱱᱚᱣᱟ ᱯᱨᱳᱜᱨᱟᱢ ᱢᱩᱪᱟᱹᱫ ᱞᱟᱹᱜᱤᱫ᱾ ᱟᱨ ᱡᱟᱦᱟᱸ ᱛᱤᱱᱟᱹᱜ ᱠᱷᱟᱹᱞᱤ ᱪᱮᱭᱟᱨ ᱢᱮᱱᱟᱜᱼᱟ, ᱚᱱᱟ ᱞᱟᱛᱟᱨ ᱨᱮ ᱯᱨᱟᱭᱤᱡᱽ ᱢᱮᱱᱟᱜᱼᱟ᱾ ᱟᱯᱮ ᱜᱮ ᱯᱟᱱᱛᱮ ᱠᱟᱛᱮ ᱫᱩᱲᱩᱵ ᱯᱮ, ᱯᱨᱟᱭᱤᱡᱽ ᱫᱚ ᱟᱞᱚᱯᱮ ᱯᱟᱱᱛᱮᱭᱟ, ᱫᱩᱲᱩᱵ ᱯᱮ᱾ ᱯᱟᱱᱛᱮ ᱫᱚ ᱟᱞᱚᱯᱮ ᱯᱟᱱᱛᱮᱭᱟ᱾ ᱡᱟᱦᱟᱸ ᱛᱤᱱᱟᱹᱜ ᱪᱮᱭᱟᱨ ᱢᱮᱱᱟᱜᱼᱟ, ᱚᱱᱟ ᱞᱟᱛᱟᱨ ᱨᱮ ᱯᱨᱟᱭᱤᱡᱽ ᱢᱮᱱᱟᱜᱼᱟ᱾ ᱪᱮᱭᱟᱨ ᱟᱞᱚᱯᱮ ᱧᱮᱞᱟ, ᱫᱩᱲᱩᱵ ᱯᱮ, ᱠᱷᱟᱹᱞᱤ ᱪᱮᱭᱟᱨ ᱟᱞᱚᱯᱮ ᱫᱚᱦᱚᱭᱟ᱾ ᱟᱫᱚ ᱵᱚᱭᱦᱟ ᱠᱚ, ᱮᱠᱪᱩᱭᱮᱞᱤ ᱢᱤᱫᱴᱮᱱ ᱢᱟᱲᱟᱝ ᱨᱮ ᱞᱟᱹᱭᱟ, ᱪᱮᱭᱟᱨ ᱞᱟᱛᱟᱨ ᱨᱮ ᱪᱮᱭᱟᱨ ᱞᱟᱛᱟᱨ ᱨᱮ ᱯᱨᱟᱭᱤᱡᱽ ᱢᱮᱱᱟᱜᱼᱟ᱾ ᱯᱨᱟᱭᱤᱡᱽ ᱢᱮᱱᱟᱜᱼᱟ᱾ ᱵᱟᱵᱚᱱ ᱧᱮᱞᱟ᱾ ᱵᱟᱝ ᱧᱮᱞᱮᱜᱼᱟ ᱵᱚᱱ᱾ ᱟᱵᱚ ᱴᱷᱮᱱ ᱢᱮᱱᱟᱜᱼᱟ ᱥᱮ ᱟᱵᱚ ᱴᱷᱮᱱ ᱢᱮᱱᱟᱜᱼᱟ ᱱᱟᱦᱟᱜ᱾ ᱱᱤᱭᱟᱹ ᱛᱮᱯᱮ ᱵᱟᱲᱟᱭ ᱫᱟᱲᱮᱭᱟᱜᱼᱟ᱾ ᱦᱳᱭ, ᱚᱱᱟ ᱫᱚ ᱱᱟᱜ ᱴᱷᱤᱠ ᱜᱮᱭᱟ᱾ ᱠᱚᱢᱤᱴᱤ ᱢᱟᱹᱡᱷᱤ, आप 2024 का सबसे लकी हो, ठीक है? इसीलिए अच्छा से पढ़ाई करो और आपका नाम पूरा बताओ, हरिप्रिया माझी, ठीक है? ओके, आपका गिफ्ट ले लो। ᱱᱤᱛᱚᱜ ᱫᱚ ᱡᱟᱦᱟᱸ ᱞᱮᱠᱟ ᱥᱮᱠᱨᱮᱴᱟᱨᱤ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱯᱨᱮᱥᱤᱰᱮᱱᱴ ᱜᱚᱢᱠᱮ ᱛᱟᱹᱠᱤᱱ ᱱᱮᱦᱚᱨᱮᱫ ᱠᱤᱱᱟ ᱛᱮᱦᱮᱧᱟᱜ ᱱᱚᱣᱟ ᱵᱤᱨ ᱥᱳᱲᱮ ᱫᱚ ᱱᱚᱰᱮ ᱜᱮᱠᱤᱱ ᱠᱮᱪᱮᱫᱚᱜᱼᱟ᱾ ᱵᱤᱨ ᱥᱳᱲᱮ ᱫᱚ ᱱᱚᱰᱮ ᱜᱮ ᱠᱮᱪᱮᱫ ᱮᱱᱟ᱾ ᱱᱤᱭᱟᱹ 2024 ᱨᱮᱭᱟᱜ ᱰᱚᱠᱭᱟᱨᱰ ᱵᱨᱟᱧᱪ ᱨᱮᱭᱟᱜ ᱱᱚᱣᱟ ᱵᱤᱨ ᱥᱳᱲᱮ ᱟᱹᱰᱤ ᱱᱟᱯᱟᱭ ᱛᱮᱜᱮ ᱦᱩᱭᱱᱟ᱾ ᱟᱨ ᱱᱤᱭᱟᱹ ᱱᱤᱛᱚᱜ ᱫᱚ ᱟᱵᱚᱣᱟᱜ ᱚᱱᱟ ᱵᱤᱨ ᱥᱳᱲᱮ ᱢᱩᱪᱟᱹᱫᱚᱜ ᱠᱟᱱᱟ᱾ ᱱᱤᱛᱚᱜ ᱫᱚ ᱨᱟᱹᱥᱠᱟᱹ ᱨᱚᱢᱚᱡᱽ ᱨᱮᱱᱟᱜ ᱱᱟᱦᱟᱜ ᱯᱨᱳᱜᱨᱟᱢ ᱱᱟᱥᱮᱱᱟᱜ ᱵᱚ ᱫᱚᱦᱚᱭᱮᱜᱼᱟ᱾ ᱚᱱᱟᱜᱮ ᱡᱮᱢᱚᱱ ᱡᱚᱛᱚ ᱦᱚᱲ ᱵᱚ ᱥᱮᱞᱮᱫᱚᱜ ᱢᱟ ᱟᱨ ᱨᱟᱹᱥᱠᱟᱹ ᱵᱚ ᱪᱟᱯᱟᱞᱟ᱾ ᱤᱱᱟᱹ ᱢᱮᱱ ᱠᱟᱛᱮ ᱜᱮ ᱢᱩᱪᱟᱹᱫ ᱠᱮᱜᱼᱟ᱾ ᱡᱚᱦᱟᱨ ᱡᱚᱛᱚ ᱠᱚᱜᱮ᱾ ᱟᱹᱰᱤ ᱟᱹᱰᱤ ᱥᱟᱨᱦᱟᱣ᱾